ᱵᱟᱭ ᱮᱢ ᱥᱟᱢᱴᱟᱣ ᱠᱟᱱᱟ᱾ ᱛᱚ ᱱᱚᱣᱟ ᱠᱚᱫᱚ ᱟᱵᱚ ᱵᱚᱱ ᱠᱩᱞᱤ ᱠᱚᱣᱟ, ᱪᱮᱫᱟᱜ ᱵᱚᱱ ᱠᱩᱞᱤᱭᱟ ᱡᱮ ᱥᱟᱱᱛᱟᱲ ᱚᱱᱚᱞᱤᱭᱟᱹ ᱦᱚᱛᱮᱛᱮ ᱚᱞ ᱟᱠᱟᱱ ᱡᱚᱛᱚ ᱠᱷᱚᱱ ᱢᱟᱨᱮ ᱯᱩᱛᱷᱤ ᱫᱚ ᱪᱮᱫ? ᱩᱱᱠᱩ ᱵᱟᱠᱚ ᱞᱟᱹᱭ ᱫᱟᱲᱮᱭᱟᱜᱼᱟ᱾ ᱠᱤᱱᱛᱩ ᱡᱩᱫᱤ ᱢᱮᱛᱟᱭᱟ, ᱥᱚᱱᱟᱛᱚᱱ ᱫᱷᱚᱨᱢᱚ ᱫᱚ ᱚᱠᱚᱭ ᱚᱞ ᱠᱟᱫᱟ? ᱡᱚᱛᱚ ᱞᱟᱹᱭ ᱠᱟᱫᱟ, ᱦᱮᱸ, ᱢᱟᱹᱡᱷᱤ ᱨᱟᱢᱫᱟᱥ ᱴᱩᱰᱩ ᱚᱞ ᱠᱟᱫᱟ᱾ ᱠᱤᱱᱛᱩ ᱡᱩᱫᱤ ᱠᱚᱥᱪᱮᱱ ᱥᱮ ᱴᱩᱭᱤᱥᱴ ᱠᱮᱫᱟ, ᱡᱮ ᱚᱠᱟᱴᱟᱜ ᱢᱟᱱᱮ ᱯᱩᱛᱷᱤ ᱠᱟᱱᱟ ᱥᱮ ᱚᱠᱚᱭᱮ ᱚᱞ ᱟᱠᱟᱫᱟ, ᱥᱟᱱᱛᱟᱲ ᱚᱱᱚᱞᱤᱭᱟᱹ ᱠᱚ ᱵᱟᱝ᱾ ᱛᱚ ᱚᱱᱟᱨᱮ ᱧᱮᱞ ᱛᱟᱵᱚᱱ ᱯᱮ, ᱤᱧ ᱚᱱᱟ ᱠᱷᱟᱹᱛᱤᱨ ᱛᱮ ᱚᱞ ᱟᱠᱟᱫᱟ, ᱟᱵᱚᱣᱟᱜ ᱫᱷᱚᱨᱚᱢ ᱛᱟᱦᱮᱱ ᱛᱟᱵᱚᱱ ᱯᱮ, ᱟᱵᱚᱣᱟᱜ ᱫᱷᱚᱨᱚᱢ ᱱᱚᱣᱟ ᱥᱤᱥᱴᱮᱢ ᱠᱟᱱ ᱛᱟᱵᱚᱱᱟ, ᱚᱱᱟ ᱨᱮ ᱛᱟᱦᱮᱸ ᱠᱟᱛᱮ ᱤᱭᱟᱹ ᱠᱟᱱᱟ᱾ ᱮᱵᱚᱝ ᱚᱱᱟ ᱨᱮ ᱩᱱᱤ ᱟᱵᱚ ᱠᱟᱛᱷᱟᱭ ᱩᱞᱞᱮᱠᱷ ᱞᱮᱫ ᱛᱟᱵᱚᱱᱟ᱾ ᱟᱨ ᱟᱹᱰᱤ ᱦᱚᱲ ᱫᱷᱚᱨᱚᱢ ᱱᱤᱭᱮ ᱢᱤᱫᱴᱟᱝ ᱫᱷᱳᱸᱣᱟᱥᱟ ᱢᱮᱱᱟᱜ ᱛᱟᱵᱚᱱᱟ᱾ ᱚᱠᱟᱴᱟᱜ ᱫᱚ ᱪᱮᱫ ᱛᱟᱵᱚᱱ ᱫᱷᱚᱨᱚᱢ ᱜᱩᱨᱩ ᱥᱟᱨᱟ ᱥᱟᱹᱨᱤ ᱫᱚ ᱥᱟᱨᱱᱟ, ᱚᱱᱟ ᱢᱟᱹᱡᱷᱤ ᱨᱟᱢᱫᱟᱥ ᱴᱩᱰᱩᱣᱟᱜ ᱧᱮᱞ ᱛᱟᱵᱚᱱᱟ, ᱯᱚᱨᱤᱥᱠᱟᱨ ᱞᱟᱹᱭ ᱠᱟᱱᱟ ᱡᱮ ᱩᱱ ᱚᱠᱛᱚ ᱠᱚ ᱛᱟᱦᱮᱸ ᱠᱟᱱᱟ ᱥᱟᱹᱨᱤ ᱫᱷᱚᱨᱚᱢ ᱨᱮᱱᱟᱜ, ᱩᱱ ᱡᱚᱠᱷᱚᱱ ᱱᱚᱣᱟ ᱠᱚ ᱠᱚᱨᱟᱣ ᱛᱟᱦᱮᱸᱫ᱾ ᱟᱫᱚ ᱚᱱᱟ ᱥᱟᱹᱨᱤ ᱥᱟᱨᱡᱚᱢ ᱨᱮ ᱵᱚᱱ ᱵᱚᱸᱜᱟᱜᱼᱟ, ᱱᱚᱣᱟ ᱠᱚ ᱠᱟᱛᱷᱟ ᱢᱮᱱᱟᱜᱼᱟ᱾ ᱛᱚ ᱡᱟᱭᱦᱳᱠ, ᱟᱫᱚ ᱱᱚᱣᱟ ᱡᱟᱭᱜᱟ ᱨᱮ ᱦᱮᱡ ᱠᱟᱛᱮ ᱟᱵᱚ ᱵᱚᱱ ᱧᱮᱞ ᱮᱫᱟ, ᱫᱷᱚᱨᱚᱢ ᱵᱟᱧᱪᱟᱣ ᱨᱮᱱᱟᱜ ᱞᱟᱹᱠᱛᱤ ᱵᱚᱱ ᱵᱩᱡᱷᱟᱹᱣ ᱮᱫᱟ, ᱥᱟᱱᱟᱢ ᱞᱟᱹᱠᱛᱤ ᱵᱚᱱ ᱵᱩᱡᱷᱟᱹᱣ ᱮᱫᱟ᱾ ᱟᱫᱚ ᱡᱮ ᱥᱚᱢᱚᱭ ᱠᱳᱞᱠᱟᱛᱟ ᱨᱟᱣᱩᱱᱰ ᱴᱮᱵᱤᱞ ᱠᱚᱱᱯᱷᱟᱨᱮᱱᱥ ᱦᱩᱭᱩᱜ ᱠᱟᱱᱟ, ᱩᱱ ᱚᱠᱛᱚ ᱠᱤᱱᱛᱩ ᱡᱚᱭᱯᱟᱞ ᱥᱤᱝ ᱟᱨ ᱜᱩᱨᱩ ᱜᱚᱢᱠᱮᱭᱟᱜ ᱢᱤᱫᱴᱟᱝ ᱳᱭᱛᱤᱦᱟᱥᱤᱠ ᱢᱤᱴ ᱦᱩᱭ ᱞᱮᱱᱟ᱾ ᱦᱚᱲ ᱫᱚ ᱵᱟᱠᱚ ᱞᱟᱹᱭ ᱠᱮᱫᱟ᱾ ᱚᱱᱟ ᱦᱩᱭᱩᱜ ᱠᱟᱱᱟ, ᱩᱱᱠᱩ ᱠᱚ ᱪᱮᱥᱴᱟ ᱞᱮᱫ ᱠᱚᱣᱟ, ᱛᱟᱦᱚᱞᱮ ᱩᱱᱠᱩ ᱵᱟᱧᱪᱟᱣ ᱦᱩᱭᱩᱜᱼᱟ᱾ ᱚᱱᱟᱛᱮ ᱡᱚᱭᱯᱟᱞ ᱥᱤᱝ ᱮ ᱞᱟᱹᱭ ᱫᱟ, ᱮᱵᱚᱝ ᱵᱤᱨᱥᱟ ᱢᱩᱱᱰᱟ ᱦᱚᱸ ᱥᱟᱨᱱᱟ ᱫᱷᱚᱨᱚᱢ ᱫᱚ ᱯᱨᱚᱛᱷᱚᱢ ᱵᱤᱨᱥᱟ ᱢᱩᱱᱰᱟ, ᱵᱤᱨᱥᱟ ᱢᱩᱱᱰᱟ ᱢᱩᱵᱷᱢᱮᱱᱴ ᱦᱩᱭ ᱠᱟᱱᱟ 1897 ᱥᱟᱞ᱾ ᱛᱚ ᱩᱱᱤ ᱢᱤᱫᱴᱟᱝ ᱟᱡ ᱫᱚ ᱠᱷᱨᱤᱥᱴᱟᱱ ᱮ ᱛᱟᱦᱮᱸ ᱠᱟᱱᱟ, ᱠᱷᱨᱤᱥᱴᱟᱱ ᱠᱷᱚᱱ ᱩᱰᱩᱠ ᱮᱱᱛᱮ ᱵᱤᱨᱟᱴ ᱢᱤᱫᱴᱟᱝ ᱫᱷᱚᱨᱚᱢ ᱫᱚᱨᱠᱟᱨ᱾ ᱟᱫᱚ ᱚᱱᱟᱛᱮ ᱩᱱᱠᱩ ᱥᱟᱨᱱᱟ ᱠᱚ ᱤᱭᱟᱹ ᱠᱮᱫᱟ᱾ ᱥᱟᱨᱱᱟ ᱫᱚ ᱪᱮᱫ? ᱥᱚᱨᱱᱟ ᱠᱚ ᱢᱮᱛᱟᱜᱼᱟ᱾ ᱥᱚᱨᱱᱟ ᱜᱮ ᱥᱟᱨᱱᱟ᱾ ᱟᱫᱚ ᱩᱱ ᱥᱚᱢᱚᱭ ᱡᱚᱭᱯᱟᱞ ᱥᱤᱝ ᱟᱨ ᱜᱩᱨᱩ ᱜᱚᱢᱠᱮᱭᱟᱜ ᱱᱤᱭᱟᱹ ᱢᱤᱫᱴᱟᱝ ᱪᱩᱠᱛᱤ ᱞᱮᱠᱟᱜᱮ, ᱡᱮ ᱥᱟᱱᱛᱟᱲ ᱠᱚᱵᱚᱱ ᱢᱤᱫ ᱠᱚᱣᱟ, ᱛᱟᱦᱚᱞᱮ ᱚᱞᱪᱤᱠᱤ ᱟᱢ ᱦᱚᱸ ᱟᱵᱚᱥᱭᱚᱠ ᱫᱚᱨᱠᱟᱨ ᱛᱟᱵᱚᱱ᱾ ᱱᱚᱣᱟ ᱚᱞᱪᱤᱠᱤ ᱡᱚᱛᱚ ᱟᱹᱫᱤᱵᱟᱹᱥᱤ ᱠᱚ ᱚᱞᱟ, ᱟᱨ ᱫᱷᱚᱨᱚᱢ ᱦᱚᱸ ᱥᱟᱨᱱᱟ ᱫᱷᱚᱨᱚᱢ ᱱᱚᱝᱠᱟ ᱢᱤᱫᱴᱟᱝ ᱮᱯᱮᱢ ᱪᱟᱯᱟᱞ᱾ ᱟᱫᱚ ᱩᱱ ᱡᱚᱠᱷᱮᱡ ᱱᱚᱣᱟ ᱨᱮᱫᱚ ᱟᱫᱚ ᱜᱩᱨᱩ ᱜᱚᱢᱠᱮ ᱫᱚᱭ ᱞᱟᱹᱭ ᱞᱮᱫᱟ ᱡᱮ ᱱᱚᱣᱟ ᱫᱚ ᱟᱵᱚ ᱫᱚ ᱵᱟᱵᱚᱱ ᱞᱟᱫᱮ ᱠᱮᱫ ᱠᱚᱣᱟ, ᱦᱟᱛᱟᱣ ᱟᱠᱟᱫ ᱠᱚᱣᱟ, ᱚᱱᱟ ᱫᱚ ᱥᱚᱢᱟᱡᱽ ᱮ ᱵᱩᱡᱷᱟᱹᱣᱟ᱾ ᱟᱵᱚ ᱫᱚᱵᱚᱱ ᱥᱚᱫᱚᱨ ᱠᱟᱜᱼᱟ, ᱟᱵᱚ ᱵᱚᱱ ᱥᱚᱫᱚᱨ ᱠᱟᱜᱼᱟ᱾ ᱟᱫᱚ ᱚᱱᱟ ᱥᱚᱫᱚᱨ ᱠᱮᱫ ᱠᱷᱟᱱ ᱫᱚ, ᱟᱫᱚ ᱚᱞᱪᱤᱠᱤ ᱫᱚ ᱮᱠᱮᱱ ᱥᱟᱱᱛᱟᱲ ᱫᱚ ᱵᱟᱝ, ᱢᱮᱱᱠᱷᱟᱱ ᱥᱟᱨᱱᱟ ᱫᱚ ᱚᱱᱠᱟ ᱵᱟᱠᱚ ᱦᱟᱛᱟᱣᱟ᱾ ᱠᱤᱱᱛᱩ ᱡᱷᱟᱲᱠᱷᱚᱸᱰ, ᱩᱛᱛᱚᱨ ᱡᱟᱦᱟᱸ ᱦᱩᱭ ᱠᱟᱱᱟ, ᱵᱤᱦᱟᱨ ᱨᱮ, ᱵᱤᱦᱟᱨ, ᱩᱲᱤᱥᱥᱟ, ᱥᱮᱫ ᱠᱷᱚᱱ ᱥᱟᱨᱱᱟ ᱠᱚ ᱦᱟᱛᱟᱣ ᱟᱠᱟᱫᱟ᱾ ᱟᱫᱚ ᱪᱮᱫ ᱪᱤᱠᱟᱹᱭᱮᱱ ᱛᱟᱵᱚᱱᱟ? ᱱᱚᱣᱟ ᱦᱟᱯᱮ ᱦᱟᱯᱮ ᱡᱚᱠᱷᱚᱱ ᱟᱱᱫᱳᱞᱚᱱ ᱨᱟᱠᱟᱵ ᱦᱮᱡ ᱮᱱᱟ, ᱜᱩᱨᱩ ᱜᱚᱢᱠᱮ ᱫᱚ ᱟᱫᱚ ᱢᱤᱫ ᱴᱷᱮᱱ ᱜᱮ ᱵᱚᱱ ᱥᱮᱱ ᱮᱱᱟ᱾ ᱥᱟᱨᱱᱟ ᱯᱩᱡᱟᱹ ᱫᱚ ᱞᱟᱦᱟᱨᱮ ᱵᱚᱪᱷᱚᱨ ᱞᱟᱦᱟᱨᱮ ᱢᱚᱸᱡᱽ ᱫᱟᱢ ᱛᱮ ᱟᱹᱜᱩ ᱞᱮᱫᱟ᱾ ᱪᱮᱫᱟᱜ ᱟᱹᱜᱩ ᱞᱮᱫᱟ? ᱚᱸᱰᱮ ᱧᱮᱞᱚᱜ ᱠᱟᱱ ᱛᱟᱦᱮᱸᱫ ᱡᱮ ᱥᱚᱨᱠᱟᱨᱤ ᱩᱪᱪᱟᱨᱚᱱ ᱠᱚ ᱵᱟᱝ ᱦᱩᱭᱩᱜ ᱠᱟᱱ ᱛᱟᱵᱚᱱᱟ, ᱚᱞ ᱥᱚᱫᱚᱨ ᱠᱚ ᱵᱟᱝ ᱚᱞ ᱯᱩᱥᱴᱟᱹᱜ ᱠᱟᱱᱟ᱾ ᱟᱫᱚ ᱱᱚᱣᱟᱛᱮ ᱩᱱᱤ ᱦᱚᱲ ᱫᱚ ᱪᱚᱨᱪᱟ ᱟᱠᱟᱫᱟ᱾ ᱩᱱᱤᱭᱟᱜ ᱢᱮᱫᱽᱨᱤᱭᱟᱹ ᱫᱚ ᱥᱟᱱᱛᱟᱲᱤ ᱜᱨᱟᱢᱟᱨ ᱠᱚ ᱯᱟᱲᱦᱟᱣ ᱛᱟᱵᱚᱱᱟ, ᱚᱸᱰᱮ ᱟᱹᱰᱤ ᱵᱷᱟᱜᱮ ᱡᱚᱛᱚ ᱵᱤᱥᱞᱮᱥᱚᱱ ᱢᱮᱱᱟᱜᱼᱟ᱾ ᱟᱵᱚᱣᱟᱜ ᱛᱤᱱᱟᱹᱜ ᱨᱚᱠᱚᱢ ᱵᱷᱟᱣᱮᱞ ᱥᱟᱣᱩᱱᱰ ᱢᱮᱱᱟᱜᱼᱟ, ᱛᱤᱱᱟᱹᱜ ᱨᱚᱠᱚᱢ ᱟᱵᱚᱣᱟᱜ ᱠᱚᱱᱥᱚᱱᱮᱱᱴ ᱥᱟᱣᱩᱱᱰ ᱢᱮᱱᱟᱜᱼᱟ, ᱦᱮᱸ, ᱛᱤᱱᱟᱹᱜ ᱨᱚᱠᱚᱢ ᱟᱵᱚᱣᱟᱜ ᱫᱚ ᱥᱟᱵᱥᱤᱰᱤᱭᱟᱨᱤ ᱥᱟᱣᱩᱱᱰ ᱢᱮᱱᱟᱜᱼᱟ, ᱚᱱᱟ ᱠᱚ ᱠᱟᱛᱷᱟ ᱠᱚ ᱞᱟᱹᱭ ᱠᱮᱫᱟ᱾ ᱟᱫᱚ ᱜᱩᱨᱩ ᱜᱚᱢᱠᱮ ᱦᱚᱸ ᱚᱱᱟ ᱫᱚᱭ ᱪᱚᱨᱪᱟ ᱟᱠᱟᱫᱟ᱾ ᱟᱫᱚ ᱥᱟᱫᱷᱩ ᱨᱟᱢᱪᱟᱸᱫᱽ ᱴᱩᱰᱩ ᱫᱚ ᱟᱵᱤᱥᱠᱟᱨ ᱠᱮᱫᱟᱭ, ᱢᱮᱱᱠᱷᱟᱱ ᱚᱱᱟ ᱫᱤᱥᱚᱢ ᱴᱷᱮᱱ ᱵᱟᱭ ᱯᱟᱥᱱᱟᱣ ᱫᱟᱲᱮᱭᱟᱫᱟ᱾ ᱠᱤᱱᱛᱩ ᱟᱭᱟᱜ ᱚᱱᱟ ᱞᱤᱴᱟᱹ ᱜᱚᱰᱮᱛ ᱨᱮᱱᱟᱜ ᱥᱮᱠᱮᱱᱰ ᱯᱟᱨᱴ ᱫᱚ ᱞᱟᱹᱭᱟ ᱠᱚ ᱵᱟᱝᱢᱟ ᱚᱱᱟ ᱫᱚ ᱩᱱᱤ ᱢᱚᱸᱡᱽ ᱫᱟᱢ ᱜᱮ ᱟᱡ ᱛᱮᱜᱮ ᱚᱞ ᱞᱮᱫᱟ᱾ ᱴᱨᱟᱱᱥᱞᱮᱥᱚᱱ ᱥᱤᱥᱴᱮᱢ, ᱤᱥᱚᱨ, ᱤᱥᱚᱨ, ᱦᱮᱸ᱾ ᱟᱫᱚ ᱚᱱᱟᱛᱮ ᱚᱞ ᱞᱮᱫᱟ᱾ ᱛᱟᱭᱚᱢ ᱛᱮ ᱚᱱᱟ ᱵᱟᱝᱞᱟ ᱚᱠᱠᱷᱚᱨ ᱫᱚ ᱟᱫᱚ ᱪᱷᱟᱯᱟ ᱥᱚᱫᱚᱨ ᱠᱟᱫᱟ, ᱠᱟᱨᱚᱱ ᱟᱭᱤᱡ ᱦᱚᱯᱚᱱ ᱛᱮ, ᱪᱮᱫ ᱛᱟᱭ ᱧᱩᱛᱩᱢ ᱛᱟᱭᱟ? ᱫᱷᱚᱱᱚᱱᱡᱚᱭ, ᱦᱮᱸ᱾ ᱫᱷᱚᱱᱚᱱᱡᱚᱭ ᱢᱩᱨᱢᱩ, ᱩᱱᱤ ᱚᱱᱟ ᱫᱚ ᱵᱟᱲᱟᱭ ᱛᱟᱦᱮᱸ ᱢᱚᱸᱡᱽ ᱫᱟᱢ ᱨᱮᱱᱟᱜ᱾ ᱟᱫᱚ ᱚᱸᱰᱮ ᱚᱱᱟ ᱠᱚ ᱥᱟᱫᱷᱩ ᱨᱟᱢᱪᱟᱸᱫᱽ ᱴᱩᱰᱩ ᱯᱟᱲᱦᱟᱣ ᱱᱚᱣᱟ ᱫᱚ ᱵᱟᱝᱞᱟ ᱚᱠᱠᱷᱚᱨ ᱛᱮ ᱚᱞ ᱠᱟᱛᱮ ᱠᱚ ᱩᱪᱷᱟᱹᱱ ᱞᱮᱫᱟ᱾ ᱟᱫᱚ ᱱᱤᱛᱚᱜ ᱫᱚ ᱮᱠᱟᱞ ᱠᱷᱚᱱ ᱟᱫᱚ ᱛᱤᱱᱟᱹᱜ ᱫᱷᱟᱹᱨᱤᱡ ᱫᱚ ᱚᱱᱟ ᱫᱚ ᱦᱩᱭᱱᱟ, ᱟᱫᱚ ᱡᱚᱱᱚᱜᱚᱱ ᱫᱚ ᱵᱟᱠᱚ ᱵᱩᱡᱽ ᱮᱫᱟ᱾ ᱠᱤᱱᱛᱩ ᱚᱱᱟ ᱠᱷᱚᱱ ᱫᱚ ᱩᱜᱨᱚᱛᱟ ᱚᱨᱡᱚᱱ ᱠᱟᱛᱮ ᱥᱟᱫᱷᱩ ᱨᱟᱢᱪᱟᱸᱫᱽ ᱴᱩᱰᱩ ᱪᱤᱠᱟᱹ ᱠᱮᱫᱟ ᱡᱮ ᱱᱩᱠᱩ ᱡᱟᱹᱛ ᱡᱩᱫᱤ ᱵᱟᱧᱪᱟᱣ ᱦᱩᱭᱩᱜᱼᱟ, ᱫᱷᱚᱨᱚᱢ ᱵᱟᱧᱪᱟᱣ ᱥᱟᱶ ᱥᱟᱶᱛᱮ ᱯᱟᱹᱨᱥᱤ ᱦᱚᱸ ᱵᱟᱧᱪᱟᱣ ᱦᱩᱭᱩᱜᱼᱟ᱾ ᱟᱨ ᱯᱟᱹᱨᱥᱤ ᱡᱩᱫᱤᱢ ᱵᱟᱧᱪᱟᱣᱟ, ᱛᱟᱦᱚᱞᱮ ᱱᱤᱡᱚᱥᱥᱚ ᱪᱩᱠᱛᱤ ᱱᱚᱣᱟ ᱠᱷᱟᱹᱛᱤᱨ ᱛᱮ ᱫᱚᱨᱠᱟᱨᱚᱜᱼᱟ᱾ ᱩᱱᱤ ᱱᱤᱡᱮ ᱜᱚᱵᱮᱥᱚᱱᱟ ᱠᱟᱛᱮ ᱧᱮᱞ ᱞᱟᱜᱼᱟᱭ ᱡᱮ ᱟᱵᱚᱣᱟᱜ ᱮᱢᱚᱱ ᱠᱤᱪᱷᱩ ᱩᱪᱪᱟᱨᱚᱱ ᱢᱮᱱᱟᱜᱼᱟ ᱡᱟᱦᱟᱸ ᱫᱚ ᱮᱠᱟᱞ ᱜᱮ ᱮᱴᱟᱜ ᱥᱠᱨᱤᱯᱴ ᱛᱮ ᱵᱟᱝ᱾ ᱱᱚᱣᱟ ᱡᱮᱢᱚᱱ ᱟᱵᱚ ᱜᱟᱹᱦᱞᱟᱹ ᱟᱲᱟᱝ, ᱡᱮᱢᱚᱱ ᱜᱤᱞᱟᱹ, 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 ᱞᱟᱹ, ᱦᱮᱸ, ᱱᱚᱜᱼᱚ ᱱᱚᱝᱠᱟᱱ ᱡᱟᱦᱟᱸ ᱟᱲᱟᱝ ᱫᱚ ᱮᱴᱟᱜ ᱪᱤᱠᱤ ᱛᱮ ᱵᱟᱝ ᱜᱮ ᱵᱩᱡᱷᱟᱹᱜᱼᱟ᱾ ᱜᱟᱹᱦᱞᱟᱹ ᱟᱲᱟᱝ᱾ ᱟᱫᱚ ᱱᱚᱣᱟ ᱢᱤᱫᱴᱟᱝ ᱥᱮ ᱟᱨ ᱢᱤᱫᱴᱟᱝ ᱦᱩᱭᱩᱜ ᱠᱟᱱᱟ ᱟᱵᱚ ᱠᱚᱱᱥᱚᱱᱮᱱᱴ ᱥᱟᱣᱩᱱᱰ ᱡᱟᱦᱟᱸ ᱢᱮᱱᱟᱜ ᱛᱟᱵᱚᱱᱟ, ᱡᱮᱢᱚᱱ ᱨᱤ, ᱟᱫᱚ ᱨᱚᱭ ᱨᱚᱥᱥᱚᱭ ᱫᱚ ᱡᱩᱫᱤ ᱚᱞᱟ ᱦᱩᱭᱩᱜᱼᱟ ᱨᱤᱛ, ᱚᱞᱟ ᱦᱩᱭᱩᱜᱼᱟ ᱨᱤᱛ᱾ ᱠᱟᱛᱷᱟ ᱫᱚ ᱵᱟᱝ ᱦᱤᱡᱩᱜ ᱠᱟᱱᱟ, ᱠᱷᱚᱱᱰᱚᱛ ᱠᱟᱛᱷᱟ ᱵᱟᱭ ᱦᱤᱡᱩᱜ ᱠᱟᱱᱟ᱾ ᱡᱚᱠᱷᱚᱱ ᱩᱪᱪᱟᱨᱚᱱᱟ, ᱚᱱᱟ ᱫᱷᱚᱱᱤ ᱛᱚᱛᱛᱚ ᱨᱮ ᱧᱮᱞ ᱫᱟᱭ, ᱦᱚᱭ ᱫᱚ ᱢᱚᱪᱟ ᱨᱮᱜᱮ ᱩᱰᱩᱠ ᱠᱟᱱᱟ, ᱯᱤᱛ ᱦᱚᱭ ᱫᱚ ᱵᱟᱝ ᱩᱰᱩᱠ ᱠᱟᱱᱟ᱾ ᱯᱤᱛ ᱡᱩᱫᱤᱢ ᱞᱟᱹᱭᱟ, ᱛᱟᱦᱚᱞᱮ ᱦᱚᱭ ᱩᱰᱩᱠ ᱪᱟᱵᱟᱭᱮᱱᱟ᱾ ᱨᱤᱛ ᱡᱩᱫᱤᱢ ᱞᱟᱹᱭᱟ, ᱩᱰᱩᱠ ᱪᱟᱵᱟᱭᱮᱱᱟ᱾ ᱨᱤᱛ ᱡᱩᱫᱤᱢ ᱞᱟᱹᱭᱟ, ᱛᱟᱦᱚᱞᱮ ᱦᱚᱭ ᱛᱟᱦᱮᱱ ᱠᱟᱱ ᱜᱮᱭᱟ᱾ ᱜᱩᱨᱩ ᱜᱚᱢᱠᱮ ᱫᱚ ᱚᱱᱟ ᱧᱩᱛᱩᱢ ᱟᱫᱟᱭ, ᱫᱷᱚᱱᱤ ᱛᱚᱛᱛᱚ ᱵᱤᱫ ᱫᱚ ᱚᱱᱟ ᱧᱩᱛᱩᱢ ᱟᱫᱟ ᱤᱢᱯᱨᱮᱥᱤᱵᱷ ᱥᱟᱣᱩᱱᱰ᱾ ᱟᱫᱚ ᱦᱚᱭ ᱫᱚ ᱵᱟᱝᱞᱟ ᱛᱮ ᱚᱱᱟ ᱠᱚ ᱪᱮᱥᱴᱟ ᱟᱠᱟᱫᱟ, ᱚᱱᱟ ᱫᱚ ᱚᱵᱚᱫᱷᱚᱱᱤᱛᱚ ᱫᱷᱚᱱᱤ ᱠᱚ ᱢᱮᱱᱟ᱾ ᱟᱫᱚ ᱦᱚᱸᱜᱼᱚ ᱱᱚᱣᱟ ᱫᱷᱚᱱᱤ ᱚᱞ ᱥᱚᱫᱚᱨ ᱨᱮᱱᱟᱜ ᱪᱤᱠᱤ ᱫᱚ ᱠᱤᱱᱛᱩ ᱟᱫᱚ ᱵᱟᱝᱞᱟ ᱛᱮᱦᱚᱸ ᱵᱟᱝ ᱜᱟᱱᱚᱜ ᱠᱟᱱᱟ, ᱫᱮᱵᱽᱱᱟᱜᱚᱨᱤ ᱛᱮᱦᱚᱸ ᱵᱟᱝ ᱜᱟᱱᱚᱜ ᱠᱟᱱᱟ, ᱨᱳᱢᱟᱱ ᱛᱮᱦᱚᱸ ᱵᱟᱝ ᱜᱟᱱᱚᱜ ᱠᱟᱱᱟ᱾ ᱮᱵᱚᱝ ᱚᱱᱟ ᱫᱚ ᱯᱩᱨᱟᱹᱯᱩᱨᱤ ᱱᱤᱡᱮ ᱜᱮ ᱩᱱᱤ ᱦᱚᱸᱭ ᱞᱟᱹᱭ ᱩᱛᱟᱹᱨ ᱠᱟᱫᱟ᱾ ᱟᱯᱮ ᱡᱩᱫᱤ ᱯᱮ ᱯᱟᱲᱦᱟᱣ ᱠᱷᱟᱡ ᱯᱩᱨᱟᱹᱯᱩᱨᱤ ᱡᱮ ᱥᱟᱱᱛᱟᱲ ᱰᱤᱠᱥᱚᱱᱟᱨᱤ, ᱚᱱᱟ ᱨᱮᱱᱟᱜ ᱯᱨᱤᱯᱷᱮᱥ ᱨᱮ ᱩᱱᱤ ᱱᱚᱣᱟᱭ ᱥᱤᱠᱟᱹᱨ ᱦᱚᱴᱚ ᱠᱟᱫᱟ ᱡᱮ ᱥᱟᱱᱛᱟᱲᱤ ᱦᱚᱸ ᱟᱞᱮ ᱞᱮ ᱪᱚᱨᱪᱟᱭᱮᱫᱟ, ᱢᱤᱥᱚᱱᱟᱨᱤ ᱠᱚ᱾ ᱟᱞᱮ ᱢᱤᱫᱴᱟᱝ ᱡᱤᱱᱤᱥ ᱞᱮ ᱞᱚᱠᱠᱷᱚ ᱠᱮᱫᱟ ᱡᱮ ᱥᱟᱱᱛᱟᱲ ᱯᱟᱹᱨᱥᱤ ᱨᱮ ᱛᱤᱱᱟᱹᱜ ᱜᱟᱱ ᱵᱷᱟᱣᱮᱞ ᱥᱟᱣᱩᱱᱰ ᱢᱮᱱᱟᱜᱼᱟ, ᱚᱱᱟ ᱵᱷᱟᱣᱮᱞ ᱥᱟᱣᱩᱱᱰ ᱠᱚ ᱚᱞ ᱥᱚᱫᱚᱨ ᱞᱟᱹᱜᱤᱫ ᱠᱳᱱᱳ ᱨᱚᱠᱚᱢ ᱪᱤᱠᱤ ᱵᱷᱟᱨᱚᱛᱤᱭᱚ ᱥᱟᱣᱩᱱᱰ ᱨᱮ ᱵᱟᱹᱱᱩᱜᱼᱟ, ᱢᱟᱱᱮ ᱞᱤᱯᱤ ᱨᱮ ᱵᱟᱹᱱᱩᱜᱼᱟ᱾ ᱮᱵᱚᱝ ᱚᱱᱟ ᱫᱚ ᱵᱟᱝᱞᱟ ᱟᱨ ᱫᱮᱵᱽᱱᱟᱜᱚᱨᱤ ᱠᱚ ᱥᱟᱵ ᱠᱟᱫᱟ᱾ ᱠᱟᱨᱚᱱ ᱩᱱᱠᱩ ᱡᱚᱠᱷᱚᱱ ᱢᱤᱥᱚᱱ ᱵᱚᱞᱚᱱ ᱟᱱᱫᱳᱞᱚᱱ ᱵᱟᱝ ᱛᱟᱦᱮᱸ ᱠᱟᱱᱟ, ᱛᱟᱨᱯᱚᱨ ᱩᱲᱤᱥᱥᱟ ᱨᱮᱱᱟᱜ ᱚᱱᱟ ᱠᱚᱨᱮ ᱠᱚ ᱦᱮᱡ ᱮᱱᱟ᱾ ᱢᱮᱱᱠᱷᱟᱱ ᱩᱲᱤᱥᱥᱟ ᱫᱚ ᱥᱟᱱᱛᱟᱲ ᱠᱚ ᱠᱚᱢ ᱜᱮᱭᱟ, ᱩᱲᱤᱥᱥᱟ ᱫᱚ ᱞᱮᱠᱟᱛᱮ ᱮᱛᱚ ᱠᱚ ᱠᱚᱢᱟ, ᱚᱱᱟ ᱦᱚᱛᱮᱡ ᱛᱮ ᱮᱠᱴᱩ ᱩᱲᱤᱥᱥᱟ ᱦᱚᱸ ᱵᱤᱦᱟᱨ ᱦᱚᱸ ᱡᱚᱛᱚ ᱜᱮ ᱩᱱ ᱥᱚᱢᱚᱭ ᱫᱚ ᱛᱟᱦᱮᱸ ᱠᱟᱱᱟ, ᱵᱨᱤᱴᱤᱥ ᱟᱢᱚᱞ ᱨᱮᱫᱚ ᱤᱛᱤᱦᱟᱥ ᱨᱮ ᱵᱟᱲᱟᱭ ᱜᱮᱭᱟ, ᱵᱮᱝᱜᱚᱞ ᱯᱨᱚᱵᱷᱤᱱᱥ ᱨᱮ ᱛᱟᱦᱮᱸ ᱠᱟᱱᱟ᱾ ᱦᱮᱸ, ᱵᱮᱝᱜᱚᱞ ᱯᱨᱚᱵᱷᱤᱱᱥ ᱨᱮ ᱛᱟᱦᱮᱸ ᱠᱟᱱ ᱠᱷᱟᱹᱛᱤᱨ ᱥᱚᱨᱠᱟᱨᱤ ᱠᱟᱡᱽ ᱫᱚ ᱵᱷᱟᱨᱚᱛᱤᱭᱚ ᱵᱷᱟᱥᱟ ᱦᱤᱥᱟᱹᱵ ᱛᱮᱫᱚ ᱠᱤᱱᱛᱩ ᱱᱚᱰᱮ ᱫᱚ ᱵᱟᱝᱞᱟ ᱛᱮᱜᱮ ᱢᱮᱠᱥᱤᱢᱟᱢ ᱜᱚᱵᱷᱚᱨᱱᱢᱮᱱᱴ ᱱᱳᱴᱤᱯᱷᱤᱠᱮᱥᱚᱱ ᱠᱚ ᱦᱤᱡᱩᱜ ᱠᱟᱱᱟ ᱤᱱᱰᱤᱭᱟ ᱨᱮ᱾ ᱦᱤᱱᱫᱤ ᱛᱮ ᱵᱤᱦᱟᱨ ᱨᱮᱠᱚ ᱨᱚᱲᱟ, ᱠᱤᱱᱛᱩ ᱵᱟᱝᱞᱟ ᱛᱮᱜᱮ ᱱᱳᱴᱤᱯᱷᱤᱠᱮᱥᱚᱱ ᱪᱟᱞᱟᱜ ᱠᱟᱱᱟ᱾ ᱟᱫᱚ ᱚᱱᱟ ᱫᱚ ᱵᱟᱝᱞᱟ ᱟᱨ ᱫᱮᱵᱽᱱᱟᱜᱚᱨᱤ ᱛᱮ ᱪᱚᱨᱪᱟ ᱠᱚ ᱮᱦᱚᱵ᱾ ᱟᱫᱚ ᱚᱱᱟ ᱢᱤᱥᱚᱱ ᱠᱚ ᱚᱱᱟ ᱦᱚᱛᱮᱡ ᱛᱮ ᱵᱟᱝᱞᱟ ᱛᱮᱜᱮ ᱱᱚᱣᱟ ᱠᱚ ᱮᱦᱚᱵ᱾ ᱩᱱᱠᱩ ᱚᱸᱰᱮ ᱠᱚ ᱞᱟᱹᱭ ᱠᱟᱱᱟ ᱡᱮ ᱵᱷᱟᱨᱚᱛᱤᱭᱚ ᱠᱳᱱᱳ ᱞᱤᱯᱤ ᱵᱟᱹᱱᱩᱜᱼᱟ, ᱮᱢᱚᱱᱠᱤ ᱥᱠᱮᱱᱰᱤᱱᱮᱵᱷᱤᱭᱟᱱ ᱫᱤᱥᱚᱢ, ᱤᱭᱩᱨᱳᱯᱤᱭᱟᱱ ᱫᱤᱥᱚᱢ ᱨᱮᱱᱟᱜ ᱞᱤᱯᱤ ᱠᱚᱦᱚᱸ ᱥᱟᱱᱛᱟᱲᱟᱜ ᱱᱚᱣᱟ ᱩᱪᱪᱟᱨᱚᱱ ᱫᱚ ᱵᱟᱝᱜᱮ ᱥᱟᱵ ᱨᱟᱠᱟᱵ ᱫᱟᱲᱮᱭᱟᱜᱼᱟ᱾ ᱚᱱᱟ ᱠᱷᱟᱹᱛᱤᱨ ᱛᱮ ᱩᱱᱠᱩ ᱠᱚ ᱪᱤᱠᱟᱹ ᱠᱮᱫᱟ ᱡᱮ ᱟᱠᱚ ᱠᱚ ᱧᱮᱞ ᱮᱫᱟ, ᱛᱟᱦᱚᱞᱮ ᱡᱟᱦᱟᱸ ᱪᱤᱠᱤ ᱢᱮᱱᱟᱜᱼᱟ, ᱚᱱᱟ ᱪᱤᱠᱤ ᱠᱚ ᱨᱮᱱᱟᱜ ᱪᱚᱨᱤᱛᱨᱚ ᱯᱟᱞᱴᱟᱣ ᱦᱩᱭᱩᱜᱼᱟ᱾ ᱤᱭᱟᱹ ᱞᱟᱹᱭ ᱠᱟᱱᱟ, ᱚᱱᱟ ᱪᱤᱠᱤ ᱨᱮᱱᱟᱜ ᱪᱚᱨᱤᱛᱨᱚ ᱯᱟᱞᱴᱟᱣ ᱨᱮᱱᱟᱜ ᱪᱮᱥᱴᱟᱭᱮᱫᱟ ᱡᱮ ᱡᱟᱦᱟᱱᱟᱜ ᱡᱩᱫᱤ ᱰᱚᱴ ᱰᱮᱥ, ᱢᱟᱱᱮ, if we use the diacritical marks to convert those script according to the need of the Santal sound, then we can ᱠᱤᱱᱛᱩ ᱚᱸᱰᱮ Indian script are unable to lend itself to be converted. ᱡᱮ ᱵᱷᱟᱨᱚᱛᱤᱭᱚ ᱞᱤᱯᱤ ᱠᱚᱫᱚ ᱚᱱᱟ ᱰᱚᱴ ᱰᱮᱥ ᱮᱢ ᱠᱟᱛᱮ ᱦᱚᱸ ᱚᱦᱚᱜᱮᱢ ᱯᱚᱨᱤᱵᱚᱨᱛᱚᱱ ᱠᱮᱭᱟ, ᱡᱟᱦᱟᱸ ᱫᱚ ᱨᱳᱢᱟᱱ ᱨᱮ ᱛᱟᱦᱮᱸ᱾ In case of Roman script, we can convert the Roman script according to the need of Santali sounds by using diacritical marks. However, only the diacritical marks are the nuisance. But until and unless we get character for each of the sound, we have to do it. ᱠᱟᱛᱷᱟ ᱜᱮ ᱞᱟᱹᱭᱫᱟᱭ, ᱱᱤᱛ ᱦᱟᱹᱵᱤᱡ ᱡᱩᱫᱤ ᱰᱟᱭᱟᱠᱨᱤᱴᱤᱠᱮᱞ ᱢᱟᱨᱠᱥ ᱮᱢ ᱮᱢᱟ, ᱰᱚᱴ ᱰᱮᱥ, ᱪᱮᱛᱟᱱ ᱨᱮ, ᱞᱟᱛᱟᱨ ᱨᱮ, ᱞᱮᱸᱜᱟᱛ ᱨᱮ, ᱡᱚᱡᱚᱢ ᱥᱮᱫ, ᱟᱫᱚ ᱚᱱᱟ ᱫᱚ ᱱᱚᱝᱨᱟ ᱞᱮᱠᱟ ᱧᱮᱞᱚᱜᱼᱟ, ᱚᱸᱡᱽᱨᱟ ᱟᱠᱟᱱᱟ᱾ ᱚᱱᱟ ᱦᱚᱛᱮᱡ ᱛᱮ ᱱᱚᱣᱟ ᱫᱚ ᱴᱷᱤᱠ ᱵᱟᱝ ᱠᱟᱱᱟ᱾ ᱠᱤᱱᱛᱩ ᱡᱮᱦᱮᱛᱩ ᱟᱵᱚᱣᱟᱜ ᱚᱱᱠᱟᱱᱟᱜ ᱵᱟᱹᱱᱩᱜᱼᱟ, ᱟᱵᱚᱣᱟᱜ ᱚᱱᱠᱟ ᱴᱷᱤᱠ ᱵᱟᱹᱱᱩᱜᱼᱟ, ᱟᱵᱚ ᱱᱚᱣᱟ ᱵᱚᱱ ᱵᱮᱵᱚᱦᱟᱨ ᱮᱫᱟ᱾ ᱚᱱᱟᱛᱮ ᱟᱵᱚ ᱢᱤᱥᱚᱱᱟᱨᱤ ᱫᱚ ᱨᱳᱢᱟᱱ ᱞᱮ ᱵᱮᱵᱚᱦᱟᱨ ᱮᱫᱟ᱾ ᱢᱟᱱᱮ ᱨᱳᱢᱟᱱ ᱪᱮᱫᱟᱜ ᱠᱚ ᱵᱮᱵᱚᱦᱟᱨ ᱮᱫᱟ, ᱚᱱᱟ ᱟᱠᱚ ᱠᱚ ᱨᱮᱥᱚᱱᱟᱞᱟᱭᱤᱡ ᱮᱫᱟ, ᱢᱟᱱᱮ ᱟᱠᱚ ᱠᱚ ᱞᱟᱹᱭ ᱥᱚᱫᱚᱨ ᱠᱮᱫᱟ, ᱱᱚᱣᱟ ᱠᱷᱟᱹᱛᱤᱨ ᱛᱮ ᱱᱚᱣᱟ ᱵᱚᱱ ᱵᱩᱡᱷᱟᱹᱣᱟ᱾ ᱮᱵᱚᱝ ᱚᱱᱟ ᱫᱚ ᱢᱮᱴᱮᱨᱤᱭᱟᱞ ᱯᱷᱚᱨ ᱥᱟᱱᱛᱟᱲᱤ ᱜᱨᱟᱢᱟᱨ ᱨᱮᱱᱟᱜ ᱯᱟᱨᱴ 1, ᱯᱟᱨᱴ 2 ᱵᱟᱱᱟᱨ ᱨᱮᱜᱮ ᱯᱮ ᱧᱟᱢᱟ᱾ ᱟᱫᱚ ᱱᱚᱣᱟ ᱠᱚ ᱡᱩᱫᱤ ᱟᱯᱮ ᱢᱟᱪᱮᱫ ᱠᱟᱱ ᱛᱟᱵᱚᱱᱟ ᱯᱮ, ᱯᱟᱲᱦᱟᱣ ᱯᱮ᱾ ᱠᱟᱨᱚᱱ ᱤᱱᱯᱩᱴ ᱵᱟᱝ ᱦᱩᱭ ᱞᱮᱱᱠᱷᱟᱱ ᱟᱣᱩᱴᱯᱩᱴ ᱵᱟᱝ ᱦᱩᱭᱩᱜᱼᱟ᱾ ᱟᱢ ᱡᱩᱫᱤ ᱵᱟᱢ ᱥᱟᱢᱵᱟᱣ ᱞᱮᱠᱷᱟᱱ, ᱢᱟᱱᱮ ᱵᱟᱦᱨᱮ ᱪᱮᱫ ᱵᱟᱝ ᱦᱩᱭᱩᱜᱼᱟ᱾ ᱱᱚᱞᱮᱡᱽ ᱦᱚᱸ ᱥᱮᱢ ᱡᱤᱱᱤᱥ᱾ Until and unless you cannot create the grammar. ᱟᱫᱚ ᱚᱱᱟ ᱨᱮ ᱱᱚᱣᱟ ᱠᱟᱛᱷᱟ ᱠᱚ ᱞᱟᱹᱭ ᱠᱮᱫᱟ᱾ ᱟᱫᱚ ᱜᱩᱨᱩ ᱜᱚᱢᱠᱮ ᱫᱚ ᱚᱸᱰᱮ ᱜᱮ ᱪᱤᱠᱟᱹ ᱠᱮᱫᱟ? ᱚᱸᱰᱮ ᱧᱮᱞᱚᱜ ᱠᱟᱱᱟ, ᱡᱟᱹᱣᱦᱟᱹ ᱟᱲᱟᱝ ᱯᱨᱚᱠᱟᱥ ᱞᱟᱹᱜᱤᱫ ᱛᱮ ᱩᱱᱤ ᱚᱱᱟ ᱜᱮ ᱜᱩᱨᱩᱛᱛᱚ ᱮᱢ ᱠᱮᱫᱟ᱾ ᱚᱱᱟ ᱦᱚᱸ ᱠᱤᱱᱛᱩ ᱱᱚᱣᱟ ᱰᱟᱭᱟᱠᱨᱤᱴᱤᱠᱟᱞ ᱢᱟᱨᱠᱥ ᱞᱮᱠᱟ ᱜᱮ, ᱠᱤᱱᱛᱩ ᱦᱟᱹᱱᱠᱩ ᱞᱮᱠᱟ ᱩᱱᱟᱹᱜ ᱠᱤᱪᱷᱩ ᱫᱚ ᱵᱟᱭ ᱵᱮᱵᱚᱦᱟᱨ ᱮᱫᱟ᱾ ᱟᱫᱚ ᱜᱩᱨᱞᱟᱹ ᱟᱲᱟᱝ ᱟᱨ ᱢᱟᱱᱮ ᱢᱩ ᱟᱲᱟᱝ, ᱡᱮ ᱞᱟᱹᱜᱤᱫ ᱛᱮ ᱵᱟᱨᱭᱟ ᱰᱚᱴ ᱮ ᱵᱮᱵᱚᱦᱟᱨ ᱮᱫᱟ᱾ ᱟᱫᱚ ᱚᱱᱟ ᱨᱮ ᱩᱱᱤ ᱞᱟᱹᱭ ᱞᱮᱫᱟᱭ ᱡᱮ ᱱᱚᱣᱟᱴᱟᱜ ᱵᱚᱱ ᱟᱹᱜᱩ ᱦᱚᱴᱚ ᱠᱟᱜᱼᱟ᱾ ᱟᱨ ᱛᱚᱠᱷᱚᱱ ᱡᱟᱦᱟᱸ ᱥᱚᱢᱚᱥᱥᱟ, ᱚᱱᱟ ᱫᱚ ᱵᱤᱨᱳᱫᱷᱤ ᱛᱟᱠᱚ ᱵᱟᱝ ᱠᱚ ᱟᱹᱜᱩ ᱫᱟᱲᱮ ᱠᱟᱣᱫᱟ᱾ ᱚᱱᱟ ᱫᱚ ᱦᱩᱭᱩᱜ ᱠᱟᱱᱟ ᱟᱵᱚᱣᱟᱜ ᱠᱚᱱᱥᱚᱱᱮᱱᱴ ᱥᱟᱣᱩᱱᱰ, ᱚᱱᱮ ᱡᱮᱢᱚᱱ ᱨᱤ, ᱵᱤ, ᱥᱤ, ᱜᱮᱫ, ᱱᱚᱜᱼᱚ ᱱᱚᱝᱠᱟᱱᱟᱜ ᱠᱚ, ᱨᱚᱫ, ᱡᱚᱫ᱾ ᱟᱫᱚ ᱡᱚᱫ ᱡᱩᱫᱤᱢ ᱞᱟᱹᱭᱟ, ᱜᱩᱨᱜᱤ ᱡᱚ ᱛᱚ ᱞᱮᱠᱷᱟᱱ ᱡᱚᱫ ᱦᱩᱭᱩᱜᱼᱟ᱾ ᱟᱨ ᱜᱩᱨᱜᱤ ᱡᱚ ᱛᱚ ᱡᱩᱫᱤ ᱚᱱᱟ ᱡᱚᱫ ᱦᱩᱭᱩᱜᱼᱟ᱾ ᱠᱤᱱᱛᱩ ᱠᱳᱱᱳ ᱵᱷᱟᱵᱮ ᱟᱢ ᱫᱚ ᱵᱟᱝ ᱜᱮᱢ ᱟᱹᱜᱩ ᱫᱟᱲᱮᱭᱟᱜᱼᱟ ᱡᱮ ᱡᱚᱫ᱾ ᱢᱟᱱᱮ ᱡᱚᱫ ᱮᱢ ᱞᱟᱹᱭ ᱫᱚ ᱦᱚᱭ ᱡᱚᱛᱚ ᱵᱟᱝ ᱩᱰᱩᱠᱚᱜ ᱠᱟᱱᱟ ᱢᱚᱪᱟ᱾ ᱪᱩᱯᱤ ᱰᱩᱵᱩᱨ ᱞᱮᱱ, ᱛᱟᱨᱯᱚᱨᱮ ᱠᱳᱫ ᱡᱩᱫᱤᱢ ᱞᱟᱹᱭᱟ, ᱫᱩᱠ ᱡᱩᱫᱤᱢ ᱞᱟᱹᱭᱟ, ᱠᱩᱲᱤ ᱦᱚᱯᱚᱱ ᱠᱚ ᱨᱚᱫᱚᱜ ᱫᱚ ᱚᱱᱟ ᱨᱚᱫ ᱨᱮᱱᱟᱜ ᱥᱚᱝᱥᱩᱠᱛᱚ ᱚᱝᱥᱚ ᱨᱮᱱᱟᱜ ᱥᱩᱠ, ᱥᱩᱠᱚᱜ ᱠᱟᱱᱟ᱾ ᱥᱩᱠ ᱠᱟᱛᱷᱟ ᱵᱟᱵᱚᱱ ᱞᱟᱹᱭᱟ᱾ ᱚᱱᱟ ᱥᱮᱨᱮᱧ ᱨᱮ ᱡᱮᱢᱚᱱ ᱚᱱᱟ ᱠᱚ ᱢᱮᱱᱟᱜᱼᱟ, ᱡᱮ ᱥᱮᱫᱟᱭ ᱫᱚ ᱢᱚᱱ ᱢᱩᱨᱤ ᱜᱚᱞᱟᱭ ᱜᱚᱞᱟᱭ ᱛᱟᱦᱮᱸ ᱠᱟᱱᱟ᱾ ᱛᱮ ᱪᱟᱣᱞᱮ ᱞᱟᱝ ᱜᱟᱯᱟᱞ ᱞᱮᱱ ᱫᱚ, ᱵᱚᱦᱚᱜ ᱵᱟᱦᱟ ᱞᱟᱝ ᱠᱟᱯᱟᱴ ᱞᱮᱱ᱾ ᱟᱫᱚ ᱱᱚᱣᱟ ᱠᱚ ᱚᱞ ᱨᱮ ᱟᱢ ᱠᱤᱱᱛᱩ ᱚᱸᱰᱮ ᱮᱴᱠᱮᱴᱚᱬᱮ᱾ ᱟᱵᱚᱣᱟᱜ ᱡᱟᱦᱟᱸ ᱩᱰᱟᱹᱝ ᱠᱷᱟᱹᱴᱤ ᱩᱪᱪᱟᱨᱚᱱ ᱮᱢ ᱟᱹᱜᱩᱭᱟ, ᱮᱴᱟᱜ ᱪᱤᱠᱤ ᱛᱮᱢ ᱚᱞ ᱞᱮᱠᱷᱟᱱ ᱚᱱᱟ ᱵᱤᱱᱛᱤ ᱜᱮ, ᱵᱤᱱᱛᱤ ᱢᱟᱱᱮ ᱪᱮᱫᱚᱜ᱾ ᱟᱫᱚ ᱚᱱᱟ ᱠᱷᱟᱹᱛᱤᱨ ᱛᱮ ᱜᱩᱨᱩ ᱜᱚᱢᱠᱮ ᱚᱸᱰᱮ ᱧᱮᱞ ᱠᱮᱫᱟᱭ ᱡᱮ ᱟᱵᱚ ᱯᱚᱱᱭᱟ ᱛᱟᱹᱨᱩᱵ ᱠᱮᱴᱮᱡ ᱟᱲᱟᱝ ᱮ ᱟᱵᱤᱥᱠᱟᱨ ᱠᱟᱫᱟ᱾ ᱚ ᱢᱤᱫᱴᱟᱝ, ᱳ ᱢᱤᱫᱴᱟᱝ, ᱩ ᱢᱤᱫᱴᱟᱝ, ᱟᱨ ᱢᱤᱫᱴᱟᱝ ᱫᱚ ᱪᱮᱫ? ᱟᱡ, ᱟᱡ, ᱟᱡ ᱫᱚᱧ ᱞᱟᱹᱭᱟ, ᱡᱮᱢᱚᱱ ᱜᱚᱡ ᱛᱮᱠᱚ ᱚᱞ ᱠᱟᱫᱟ᱾ ᱟᱫᱚ ᱜᱚ ᱟᱨ ᱜᱚᱡ ᱛᱮ ᱦᱩᱭᱩᱜᱼᱟ ᱜᱚᱡ, ᱟᱨ ᱜᱚ ᱟᱨ ᱪᱚ ᱦᱩᱭᱩᱜᱼᱟ ᱜᱚᱡ, ᱜᱚᱡ ᱪᱟᱸᱫᱳ ᱵᱟᱝ᱾ ᱟᱫᱚ ᱱᱚᱣᱟ ᱪᱮᱫᱟᱜ ᱤᱧ ᱩᱱᱟᱹᱜ ᱰᱤᱴᱮᱞᱥ ᱤᱧ ᱞᱟᱹᱭ ᱮᱫᱟ? ᱟᱵᱚ ᱟᱹᱰᱤ ᱡᱟᱭᱜᱟ ᱨᱮ ᱯᱚᱱᱰᱤᱛ ᱠᱚ ᱟᱹᱰᱤ ᱠᱚ ᱦᱚᱨᱚ, ᱵᱤᱥᱮᱥ ᱠᱟᱛᱮ ᱞᱤᱝᱜᱩᱭᱤᱥᱴᱤᱠᱥ ᱨᱮᱱ ᱢᱟᱥᱴᱟᱨ ᱰᱤᱜᱽᱨᱤ ᱦᱳᱞᱰᱟᱨ, ᱞᱤᱝᱜᱩᱭᱤᱥᱴᱤᱠᱥ ᱨᱮᱱ PhD holder, ᱩᱱᱠᱩ ᱴᱷᱮᱱ ᱟᱵᱚ ᱠᱚ ᱨᱚᱲ ᱥᱟᱱᱟ ᱠᱟᱱᱟ᱾ ᱱᱚᱣᱟ ᱨᱮᱱᱟᱜ ᱩᱛᱛᱚᱨ ᱫᱚ ᱜᱮᱭᱟ ᱵᱚᱱ ᱛᱟᱵᱚᱱᱟ᱾ 2008 ᱨᱮᱱᱟᱜ ᱟᱜᱚᱥᱴ ᱪᱟᱸᱫᱳ ᱠᱷᱚᱲᱚᱜᱽᱯᱩᱨ IIT ᱨᱮ, ᱚᱱᱟ ᱚᱰᱤᱴᱳᱨᱤᱭᱟᱢ ᱨᱮ Central Institute of Indian Language, ᱱᱚᱣᱟ ᱯᱮ ᱟᱸᱡᱚᱢ ᱠᱟᱫᱟ? ᱥᱤ ᱨᱮᱱᱟᱜ ᱠᱟᱛᱷᱟ ᱯᱮ ᱟᱸᱡᱚᱢ ᱠᱟᱫᱟ? CIIL, ᱚᱱᱟ ᱫᱚ ᱦᱩᱭᱩᱜ ᱠᱟᱱᱟ Central Institute of Indian Language᱾ ᱱᱚᱰᱮ ᱫᱚ ᱵᱷᱟᱨᱚᱛ ᱫᱤᱥᱚᱢ ᱨᱮᱱᱟᱜ ᱵᱷᱟᱥᱟ ᱠᱚ ᱩᱱᱱᱚᱭᱚᱱ ᱞᱟᱹᱜᱤᱫ ᱛᱮ ᱱᱤᱛᱤ ᱠᱚ ᱱᱤᱨᱫᱷᱟᱨᱚᱱ, ᱮᱵᱚᱝ it is under Ministry of Human Resource Development, ᱠᱮᱱᱫᱨᱚ ᱥᱚᱨᱠᱟᱨᱟᱜ ᱢᱟᱱᱚᱵ ᱥᱚᱢᱯᱚᱫ ᱩᱱᱱᱚᱭᱚᱱ ᱫᱚᱯᱛᱚᱨ ᱨᱮᱱᱟᱜ ᱚᱫᱷᱤᱱ᱾ ᱚᱱᱟ ᱫᱚᱯᱛᱚᱨᱟᱜ ᱥᱚᱧᱪᱟᱞᱚᱱ ᱛᱮ ᱚᱸᱰᱮ ᱢᱤᱫᱴᱟᱝ ᱥᱮᱢᱤᱱᱟᱨ ᱦᱩᱭᱩᱜᱼᱟ᱾ ᱚᱱᱟ ᱥᱮᱢᱤᱱᱟᱨ ᱨᱮ ᱯᱨᱚᱯᱷᱮᱥᱚᱨ ᱚᱨᱩᱱ ᱜᱷᱳᱥ, ᱵᱚᱨᱫᱷᱚᱢᱟᱱ ᱵᱤᱥᱥᱚᱵᱤᱫᱽᱫᱟᱞᱚᱭ ᱨᱤᱱᱤᱡ, ᱩᱱᱤ ᱫᱚ ᱥᱤᱞᱮᱵᱟᱥ ᱠᱚᱢᱤᱴᱤ ᱨᱤᱱᱤᱡ ᱪᱮᱭᱟᱨᱢᱮᱱ ᱠᱟᱱᱟᱭ, ᱛᱟᱦᱮᱸ ᱠᱟᱱᱟᱭ᱾ ᱟᱫᱚ ᱩᱱᱤ ᱦᱚᱸ ᱪᱮᱫ ᱠᱚ ᱦᱚᱦᱚ ᱠᱟᱫᱟ᱾ ᱟᱵᱚ ᱧᱮᱞ ᱢᱮ, ᱟᱵᱚ ᱱᱚᱰᱮ ᱥᱟᱱᱛᱟᱲ ᱠᱟᱱᱟ ᱵᱚᱱ, ᱟᱵᱚ ᱥᱟᱱᱛᱟᱲ ᱠᱚ ᱵᱟᱵᱚᱱ ᱠᱩᱞᱤᱭᱮᱫ ᱠᱚᱣᱟ᱾ PhD ᱠᱟᱫᱟᱭ ᱦᱟᱱᱮ 80-81 ᱥᱟᱞ ᱥᱮᱫ᱾ ᱩᱱᱤ ᱫᱚ ᱵᱟᱝᱞᱟ ᱨᱤᱱᱤᱡ ᱯᱨᱚᱯᱷᱮᱥᱟᱨ ᱠᱟᱱᱟᱭ, ᱵᱟᱝᱞᱟ ᱛᱮ MA ᱠᱟᱱᱟᱭ, ᱠᱤᱱᱛᱩ ᱩᱱᱤ ᱫᱚ ᱥᱟᱱᱛᱟᱲᱤ ᱢᱚᱨᱯᱷᱳᱞᱚᱡᱤ ᱪᱮᱛᱟᱱ ᱨᱮ PhD ᱠᱟᱫᱟᱭ᱾ ᱟᱫᱚ ᱚᱱᱟ ᱠᱷᱟᱹᱛᱤᱨ ᱮᱠᱥᱯᱟᱨᱴ ᱞᱮᱠᱟᱛᱮ ᱦᱚᱦᱚ ᱠᱟᱣᱫᱮᱭᱟ᱾ ᱟᱫᱚ ᱦᱚᱦᱚ ᱠᱟᱣᱫᱮᱭᱟ᱾ ᱟᱫᱚ ᱵᱷᱟᱜᱮ ᱴᱷᱤᱠ ᱜᱮ ᱯᱮᱯᱟᱨ ᱮ ᱮᱢ ᱠᱮᱫᱟ᱾ ᱯᱮᱯᱟᱨ ᱮᱢᱚᱱ ᱢᱤᱫᱴᱟᱝ ᱠᱟᱛᱷᱟᱭ ᱞᱟᱹᱭ ᱠᱮᱫᱟ, ᱟᱵᱚ ᱩᱱᱟᱹᱜ ᱢᱤᱫ ᱚᱲᱟᱜ ᱦᱚᱲ ᱯᱨᱟᱭ 200-250 ᱥᱟᱱᱛᱟᱲ ᱥᱮᱴᱮᱨ ᱠᱚ ᱛᱟᱦᱮᱸ ᱠᱟᱱ ᱛᱟᱵᱚᱱᱟ᱾ ᱚᱱᱟ ᱠᱷᱚᱲᱚᱜᱽᱯᱩᱨ IIT ᱨᱮᱱᱟᱜ ᱚᱰᱤᱴᱳᱨᱤᱭᱟᱢ ᱨᱮ 2008 ᱥᱟᱞ ᱨᱮᱱᱟᱜ ᱚᱱᱟ 13 ᱥᱮ 12 ᱟᱜᱚᱥᱴ ᱛᱟᱦᱮᱸ ᱠᱟᱱᱟ, ᱢᱟᱱᱮ ᱟᱜᱚᱥᱴ ᱢᱟᱥ᱾ ᱩᱱᱤ ᱟᱫᱚ ᱤᱝᱞᱤᱥ ᱛᱮ ᱯᱮᱯᱟᱨ ᱮ ᱯᱨᱮᱡᱮᱱᱴ ᱮᱫ ᱛᱟᱵᱚᱱᱟ, ᱠᱟᱹᱴᱤᱡ ᱵᱟᱝᱞᱟ ᱨᱮᱭᱟᱜ᱾ ᱩᱱᱤ ᱚᱱᱠᱟᱱ ᱠᱟᱛᱷᱟᱭ ᱞᱟᱹᱭ ᱠᱮᱫᱟ, The Santali vowel sound, which is called ᱨᱟᱹᱲ ᱟᱲᱟᱝ, is actually not an independent sound. It is an allophone. So, all Santal scholars should note it, and it is a mistake, but Raghunath Murmu has corrected. ᱱᱩᱱ ᱢᱟᱨᱟᱝ ᱠᱟᱛᱷᱟ, ᱢᱤᱫᱴᱟᱝ ᱯᱨᱚᱛᱤᱵᱟᱫ ᱵᱟᱹᱱᱩᱜᱼᱟ᱾ ᱠᱟᱛᱷᱟ ᱜᱮ ᱵᱟᱠᱚ ᱵᱩᱡᱷᱟᱹᱣ ᱞᱮᱫᱟ᱾ ᱡᱟᱦᱟᱸᱭ ᱠᱚ ᱯᱚᱱᱰᱤᱛ ᱠᱚᱫᱚ ᱠᱚ ᱵᱩᱡᱷᱟᱹᱣᱟ ᱱᱟ, ᱥᱟᱹᱨᱤ ᱜᱮ ᱛᱚ ᱱᱚᱣᱟ ᱫᱚ᱾ ᱟᱫᱚ ᱩᱱᱤ ᱨᱚᱲ ᱯᱚᱨ ᱢᱚᱴᱟᱢᱩᱴᱤ ᱢᱤᱫ ᱦᱚᱲ ᱨᱚᱲ ᱠᱟᱛᱮ ᱟᱫᱚ ᱤᱧᱟᱹᱜ ᱯᱟᱞᱟ ᱦᱮᱡ ᱮᱱᱟ᱾ ᱤᱧ ᱱᱚᱰᱮ ᱯᱮᱯᱟᱨᱤᱧ ᱯᱨᱮᱡᱮᱱᱴ ᱠᱮᱫᱟ᱾ ᱱᱚᱰᱮ ᱵᱚᱨᱫᱷᱚᱢᱟᱱ ᱵᱤᱥᱥᱚᱵᱤᱫᱽᱫᱟᱞᱚᱭ ᱨᱮᱫᱚ ᱱᱟᱜ ᱠᱷᱟᱡ ᱥᱤᱞᱮᱵᱟᱥ ᱠᱚᱢᱤᱴᱤ ᱨᱮᱫᱚ ᱟᱡ ᱦᱚᱸ ᱢᱮᱱᱟᱭᱟ, ᱤᱧ ᱦᱚᱸ ᱢᱮᱱᱟᱭᱟ᱾ ᱟᱫᱚ ᱚᱱᱟ ᱞᱮᱠᱟᱛᱮ ᱱᱟᱜ ᱠᱷᱟᱡ ᱴᱮᱵᱤᱞ ᱨᱮ ᱫᱩᱲᱩᱵ ᱠᱟᱛᱮ ᱞᱮ ᱜᱟᱞᱢᱟᱨᱟᱜᱼᱟ᱾ ᱟᱫᱚ ᱥᱚᱱᱛᱳᱥ ᱵᱩᱡᱷᱟᱹᱜ ᱠᱟᱱᱟ ᱡᱮ ᱩᱱᱟᱹᱜ ᱮᱴᱟᱜ ᱥᱮᱫ ᱠᱷᱚᱱᱟᱜ ᱤᱧᱟᱹᱜ ᱵᱤᱨᱳᱫᱷᱤᱛᱟᱭ ᱥᱮ ᱵᱟᱝ᱾ ᱚᱱᱟ ᱮᱴᱟᱜ ᱦᱚᱲ ᱫᱚ ᱦᱤᱲᱤᱡ ᱤᱫᱤ ᱛᱟᱠᱚᱣᱟ᱾ ᱤᱧ ᱫᱚ ᱠᱤᱱᱛᱩ ᱨᱤᱠᱟᱹ ᱠᱮᱫᱟ ᱟᱥᱚᱞ ᱠᱟᱛᱷᱟ ᱛᱮ᱾ ᱤᱧ ᱚᱱᱟ ᱫᱚᱧ ᱞᱟᱹᱭ ᱠᱮᱫᱟ᱾ ᱟᱡ ᱫᱚ ᱚᱱᱟ ᱤᱝᱨᱮᱡᱤ ᱛᱮ ᱠᱟᱱᱟ, ᱤᱧ ᱚᱱᱟ ᱤᱝᱨᱮᱡᱤ ᱛᱮ ᱞᱟᱹᱭ ᱠᱮᱫᱟ᱾ ᱢᱮᱱᱠᱷᱟᱱ ᱮᱴᱟᱜ ᱚᱰᱤᱭᱮᱱᱥ ᱴᱷᱮᱱ ᱤᱧ ᱵᱩᱡᱷᱟᱹᱣ ᱠᱮᱫᱟ᱾ ᱟᱫᱚ ᱤᱧ ᱦᱚᱲ ᱛᱮ ᱟᱨᱦᱚᱸᱧ ᱞᱟᱹᱭ ᱥᱚᱫᱚᱨ ᱠᱮᱫᱟ᱾ ᱞᱟᱹᱭᱫᱟᱹᱧ ᱡᱮ my erstwhile speaker, Professor Ratan Ghosh, had passed a comment that Santali ᱨᱟᱹᱲ ᱟᱲᱟᱝ is not an independent sound, rather it is an allophone. I beg to refer it. Because perhaps it is his ignorance or it is his wrongness. Allophone is called that sound. The changing of sound cannot change the meaning of a word. That is called, মানে উচ্চারণ বিকৃত হলে এবং মানে যদি অক্ষুণ্ণ থাকে, মানে যদি পরিবর্তন না হয়, অর্থের যদি পরিবর্তন না হয়, তাকেই কিন্তু ভাষাতত্ত্ববিদরা অ্যালোফোন বলে। But in case of Santali, that ᱟᱲᱟᱝ, which is termed as the centralized vowel sound, is an independent vowel sound. And though it sometimes depends on other vowel sound, yet it bears meaning. Immediate after changing the original vowel sound by using that centralized vowel sound, means the meaning of word changes. For instance, in the ᱫᱟᱹᱞ, dal. Dal is the original word. In Santali, dal means to beat. And if you use the centralized vowel sound, dal becomes ᱫᱟᱹᱞ. Means, ᱥᱮ ᱫᱟᱹᱞ ᱩᱛᱩ ᱦᱩᱭ ᱫᱟᱲᱮᱭᱟᱜᱼᱟ, ᱱᱚᱝᱠᱟᱱᱟᱜ ᱠᱚ, ᱱᱚᱝᱠᱟ ᱵᱤᱱ ᱵᱟᱠᱷᱟᱣ ᱮᱠᱫᱚᱢ ᱟᱫᱚ ᱮᱴᱟᱜ ᱦᱚᱲ ᱠᱚ ᱵᱩᱡᱷᱟᱹᱣ ᱠᱮᱫᱟ᱾ ᱟᱨ ᱦᱚᱲ ᱫᱚ ᱟᱞᱚᱢ ᱞᱟᱹᱭᱟᱫ ᱠᱚᱣᱟ ᱡᱮ ᱱᱚᱣᱟ ᱫᱚ ᱩᱱᱤ ᱫᱚᱭ ᱞᱟᱹᱭ ᱞᱟᱜᱼᱟ ᱡᱮ ᱱᱚᱣᱟ ᱫᱚ ᱩᱪᱪᱟᱨᱚᱱ ᱵᱤᱠᱨᱤᱛᱚ ᱠᱷᱟᱹᱛᱤᱨ ᱛᱮ ᱚᱱᱟ ᱠᱟᱹᱦᱞᱟᱹ ᱫᱚᱵᱚᱱ ᱵᱮᱵᱚᱦᱟᱨᱟ᱾ ᱚᱱᱟ ᱫᱚ ᱵᱟᱝ ᱠᱟᱱᱟ᱾ ᱡᱟᱦᱟᱸ ᱫᱚ ᱩᱪᱪᱟᱨᱚᱱ ᱵᱟᱝ, ᱡᱮᱢᱚᱱ ᱟᱹᱰᱤ ᱦᱚᱲ ᱠᱚ ᱞᱟᱹᱭᱟ, "ᱮ ᱪᱷᱮᱲᱮ ᱫᱮ", ᱟᱫᱚ ᱚᱱᱟ ᱠᱚ ᱞᱟᱹᱭᱟ, "ᱪᱷᱮᱲᱮ ᱫᱮ", ᱟᱹᱰᱤ ᱦᱚᱲ ᱠᱚ ᱞᱟᱹᱭᱟ, ᱵᱟᱝᱟᱞ ᱠᱚ ᱞᱟᱹᱭᱟ, "ᱪᱷᱮᱲᱮ ᱫᱮ", ᱠᱤᱱᱛᱩ ᱚᱱᱟ ᱫᱚ ᱢᱤᱫ ᱠᱟᱛᱷᱟ ᱠᱟᱱ ᱜᱮᱭᱟ, ᱢᱟᱱᱮ ᱫᱚ ᱵᱟᱝ ᱠᱟᱱᱟ᱾ ᱪᱷᱮᱲᱮ ᱫᱮ ᱢᱟᱱᱮ ᱟᱲᱟᱜ ᱜᱮ ᱢᱮᱛᱟᱭ ᱠᱟᱱᱟ᱾ ᱚᱱᱠᱟ ᱡᱩᱫᱤ ᱱᱚᱣᱟ ᱵᱟᱝᱞᱟ ᱚᱯᱚᱵᱷᱨᱚᱝᱥᱚ ᱡᱟᱦᱟᱸ ᱠᱚ, ᱚᱱᱟ ᱠᱚᱫᱚ ᱴᱷᱤᱠ ᱜᱮ ᱠᱟᱱᱟ᱾ ᱚᱱᱟ ᱠᱤᱱᱛᱩ ᱥᱟᱱᱛᱟᱲᱟᱜ ᱫᱚ ᱮᱨᱚᱠᱚᱢ ᱫᱚ ᱵᱟᱝ ᱠᱟᱱᱟ᱾ ᱟᱨ ᱱᱚᱣᱟ ᱪᱮᱫ ᱠᱟᱛᱷᱟ ᱵᱟᱝ ᱞᱟᱹᱭ ᱮᱫᱟ, ᱱᱚᱜᱼᱚ ᱱᱚᱝᱠᱟᱱ ᱦᱟᱭ ᱞᱮᱵᱮᱞ ᱰᱤᱥᱠᱟᱥᱚᱱ ᱨᱮ ᱟᱵᱚ ᱵᱤᱨᱩᱫᱷ ᱨᱮ ᱢᱤᱫ ᱦᱚᱲᱮ ᱨᱚᱲ ᱦᱚᱴᱚ ᱠᱟᱫᱟ, ᱠᱤᱱᱛᱩ ᱟᱵᱚ ᱵᱟᱵᱚᱱ ᱵᱟᱲᱟᱭ ᱧᱟᱢ ᱞᱮᱫᱟ, ᱵᱟᱵᱚᱱ ᱯᱨᱚᱛᱤᱵᱟᱫ ᱞᱮᱫᱟ, ᱚᱱᱟ ᱠᱚ ᱞᱟᱡᱟᱣ ᱠᱟᱱᱟ᱾ ᱱᱚᱣᱟ ᱫᱚ ᱤᱭᱟᱹ ᱠᱷᱟᱱ ᱟᱹᱰᱤ ᱛᱟᱭᱚᱢ ᱛᱮ ᱥᱟᱱᱛᱟᱲ ᱛᱤ ᱠᱚ ᱛᱷᱟᱭᱚ ᱠᱮᱫ ᱛᱟᱵᱚᱱᱟ, ᱚᱱᱟ ᱠᱚᱫᱚ ᱠᱳᱱᱳ ᱦᱚᱲ ᱜᱮ ᱧᱮᱞ ᱦᱩᱭᱩᱜᱼᱟ᱾ ᱟᱸᱡᱚᱢ ᱛᱮ ᱠᱷᱟᱨᱟᱯ ᱵᱩᱡᱷᱟᱹᱜ ᱠᱟᱱ ᱨᱮᱦᱚᱸ, ᱢᱮᱱᱠᱷᱟᱱ ᱱᱚᱣᱟ ᱜᱮ ᱵᱟᱥᱛᱚᱵ᱾ ᱩᱱ ᱥᱚᱢᱚᱭ ᱱᱚᱝᱠᱟ ᱫᱟᱠᱟ ᱡᱚᱢ ᱥᱚᱢᱚᱭ ᱥᱩᱵᱳᱫᱷ, আপনি আমাকে এতটা অপমান করলেন সবার সামনে এইভাবে। স্যার, আপনি তো হাউসকিপিংটা বললেন, তো হাউসকিপিং আমাকে সঠিক তো বলতে হবে। আর আপনি যেটা বললেন সেটা আপনাকে যদি আমি না বলতাম এই জায়গায়, আপনিও হয়তো এই ভুল জিনিসটাকেই চিরকাল বলে বেড়াতেন যে কোথায়। আপনি যখন এই বক্তব্য দিয়ে বলেছেন, দাদা, আমি কিন্তু সাঁওতাল মহল থেকে, ঠিক আছে স্যার, এটা তো আমার আপত্তি নেই, আপনি করেছেন, ভালো করেছেন, বাট পার্টিকুলার this thing আপনি জেনে শুনে এটা করতে পারেন। আমি একটু আর সাঁওতালি যেহেতু আপনার মাদার টাং নয়, হ্যাঁ, আপনি কি করতেই পারেন, আমি তো বাংলা শিখতে পারি। কিন্তু বাংলাটা আমরা শিখতে পারি, যারা কি সাঁওতালি শিখতে পারে, এই সময় আর কোনো জায়গা পাবো কিছু। Why Ol Chiki is needed for Santal? Then you have to cite this type of examples so that you can counter all the arguments. ᱩᱱᱤ ᱦᱚᱲ ᱞᱮᱠᱟ ᱞᱟᱹᱭ ᱠᱮᱫᱟ, ᱟᱢ ᱥᱚᱸᱜᱮ ᱫᱚ ᱚᱱᱟ ᱦᱚᱲ ᱠᱚ ᱫᱟᱲᱮᱭᱟᱜᱼᱟ᱾ ᱠᱟᱡᱮ ᱟᱢᱟᱜ ᱨᱚᱲ ᱨᱮ ᱡᱩᱫᱤ ᱢᱮᱨᱤᱴ ᱵᱟᱝ ᱛᱟᱦᱮᱱᱟ, ᱩᱱᱤ ᱵᱟᱭ ᱮᱞᱟᱣ᱾ ᱟᱢ ᱦᱟᱡᱟᱨ ᱦᱚᱲ ᱠᱚ ᱠᱩᱞᱤ ᱛᱟᱭᱟ, ᱠᱤᱱᱛᱩ ᱟᱢ ᱢᱤᱫ ᱦᱚᱲ ᱨᱮᱦᱚᱸ ᱟᱢ ᱡᱩᱫᱤ ᱥᱚᱴᱷᱤᱠ ᱢᱮᱨᱤᱴ ᱠᱟᱛᱮ ᱚᱱᱟᱢ ᱞᱟᱹᱭ ᱫᱟᱲᱮᱭᱟᱜᱼᱟ, ᱯᱨᱚᱢᱟᱱ, ᱩᱱᱤ ᱦᱚᱲ ᱠᱤᱱᱛᱩ ᱦᱟᱡᱟᱨ ᱦᱚᱲ ᱴᱷᱤᱠ ᱴᱷᱟᱠ ᱵᱟᱭ ᱧᱟᱢᱟ᱾ ᱱᱚᱣᱟ ᱡᱤᱱᱤᱥ ᱚᱱᱠᱟ ᱦᱩᱭᱩᱜᱼᱟ᱾ ᱱᱚᱣᱟ ᱡᱮ ᱮᱞᱳ ᱠᱚ ᱱᱚᱣᱟ ᱟᱹᱰᱤ ᱦᱚᱲ ᱵᱟᱠᱚ ᱵᱟᱲᱟᱭ ᱠᱟᱱᱟ᱾ ᱮᱵᱚᱝ ᱟᱯᱮ ᱧᱮᱞ ᱛᱟᱵᱚᱱᱟ, ᱠᱚᱢᱤᱥᱚᱱ ᱥᱟᱱᱛᱟᱞᱤ ᱞᱮᱝᱜᱩᱭᱮᱡ ᱟᱹᱰᱤ ᱦᱚᱲ ᱡᱩᱫᱤ ᱡᱟᱦᱟᱸ ᱛᱤᱥ ᱯᱮ ᱧᱟᱢᱟ, ᱚᱱᱟ ᱠᱚᱨᱮ ᱡᱩᱫᱤ ᱯᱨᱟᱯᱛᱚ ᱚᱱᱟ ᱠᱷᱚᱱ ᱵᱟᱲᱟᱭ ᱛᱟᱵᱚᱱᱟ ᱥᱮ ᱵᱟᱝ, 2000 ᱥᱟᱞ ᱨᱮ, 2001 ᱨᱮ ᱯᱚᱥᱪᱤᱢᱵᱚᱝᱜᱚ ᱥᱚᱨᱠᱟᱨ ᱢᱤᱫᱴᱟᱝ ᱮ ᱛᱮᱭᱟᱨ ᱞᱮᱫᱟ ᱠᱚᱢᱤᱴᱤ ᱚᱱ ᱥᱟᱱᱛᱟᱞᱤ ᱞᱮᱝᱜᱩᱭᱮᱡ᱾ ᱚᱱᱟ ᱵᱟᱲᱟᱭ ᱛᱟᱦᱮᱸ ᱥᱚᱨᱠᱟᱨ ᱛᱮᱭᱟᱨ ᱞᱮᱫᱟ, ᱢᱤᱫᱴᱟᱝ ᱠᱚᱢᱤᱴᱤ ᱛᱮᱭᱟᱨ ᱞᱮᱫᱟ, ᱛᱤᱱᱟᱹᱜ ᱦᱚᱲ ᱵᱟᱲᱟᱭ ᱛᱟᱵᱚᱱᱟ? ᱦᱮᱸ? ᱵᱟᱢ ᱵᱟᱲᱟᱭᱟ? ᱵᱟᱢ ᱵᱟᱲᱟᱭ ᱠᱟᱱ ᱛᱟᱦᱮᱸᱫ᱾ ᱟᱯᱮ ᱫᱚ ᱛᱤᱱᱟᱹᱜ ᱵᱟᱲᱟᱭᱟ? ᱟᱫᱚ ᱟᱯᱮ ᱦᱚᱸ ᱵᱟᱲᱟᱭ ᱫᱚ ᱫᱚᱨᱠᱟᱨ ᱛᱟᱵᱚᱱᱟ᱾ ᱦᱮᱸ? ᱵᱟᱝ ᱵᱟᱲᱟᱭ ᱨᱮᱱᱟᱜ ᱚᱵᱚᱥᱥᱳᱭ ᱠᱟᱨᱚᱱ ᱢᱮᱱᱟᱜᱼᱟ, ᱥᱚᱨᱠᱟᱨ ᱦᱚᱸ ᱵᱟᱝ ᱫᱚ ᱵᱟᱠᱚ ᱵᱟᱲᱟᱭᱟ᱾ ᱱᱚᱣᱟ ᱫᱚ ᱚᱠᱚᱭ ᱠᱟᱨᱚᱱ ᱫᱚ ᱪᱮᱫᱟᱜ ᱵᱟᱹᱧ ᱞᱟᱹᱭᱟ, ᱟᱵᱚᱣᱟᱜ ᱤᱛᱤᱦᱟᱥ ᱡᱮᱢᱚᱱ ᱵᱟᱠᱚ ᱥᱮᱬᱟ ᱦᱚᱪᱚ ᱠᱟᱜ ᱵᱚᱱᱟ᱾ ᱠᱟᱡᱮ ᱟᱢ ᱵᱟᱢ ᱵᱟᱲᱟᱭ ᱨᱮᱦᱚᱸ ᱚᱱᱟ ᱫᱚ ᱟᱢᱟᱜ ᱵᱮᱨᱛᱷᱚᱛᱟ ᱫᱚ ᱵᱟᱝ᱾ Because you don't know, because you have not been allowed to know it. ᱟᱢ ᱵᱟᱠᱚ ᱵᱟᱲᱟᱭ ᱦᱚᱪᱚ ᱠᱟᱜ ᱢᱮᱭᱟ᱾ ᱟᱵᱚ ᱠᱤᱱᱛᱩ ᱵᱚᱱ ᱵᱟᱡᱟᱣ ᱠᱟᱱᱟ᱾ ᱠᱟᱡᱮ ᱵᱟᱝ ᱵᱟᱲᱟᱭ ᱫᱚ ᱵᱮᱨᱛᱷᱚᱛᱟ ᱦᱚᱸ ᱵᱟᱝ ᱠᱟᱱᱟ, ᱥᱮ ᱵᱟᱹᱧ ᱵᱟᱲᱟᱭ ᱦᱚᱲ ᱠᱚ ᱞᱟᱸᱫᱟ ᱟᱹᱧᱟ, ᱱᱚᱝᱠᱟ ᱫᱚ ᱵᱟᱝ ᱠᱟᱱᱟ, ᱚᱱᱠᱟ ᱫᱚ ᱟᱞᱚ ᱢᱮᱱᱟ᱾ ᱤᱧ ᱵᱟᱲᱟᱭ ᱨᱮᱱᱟᱜ ᱫᱟᱣ ᱵᱟᱹᱧ ᱧᱟᱢᱟ, ᱤᱧ ᱵᱟᱲᱟᱭ ᱨᱮᱱᱟᱜ ᱤᱪᱪᱷᱟᱹ ᱢᱮᱱᱟᱜ ᱜᱮᱭᱟ᱾ ᱟᱨ ᱚᱱᱟ ᱡᱟᱭᱜᱟ ᱨᱮ ᱥᱤᱵᱤᱞ ᱫᱚ ᱟᱹᱰᱤ ᱵᱷᱟᱜᱮ ᱠᱟᱹᱢᱤ ᱞᱮᱠᱟ ᱛᱮ ᱠᱟᱱᱟ᱾ ᱥᱤᱵᱤᱞ ᱨᱮᱱᱟᱜ ᱤᱛᱤᱦᱟᱥ ᱡᱚᱛᱚ ᱠᱷᱚᱱ ᱞᱟᱹᱜᱤᱫ ᱫᱚ ᱢᱤᱫ ᱡᱟᱭᱜᱟ ᱨᱮ ᱞᱟᱹᱭ ᱮᱫᱟ, ᱚᱱᱟ ᱫᱚ ᱩᱱ ᱚᱠᱛᱚ ᱫᱚ ᱥᱚᱨᱠᱟᱨ ᱵᱟᱫᱽᱫᱷᱚ ᱦᱩᱭ ᱞᱮᱱᱟ ᱡᱮ ᱚᱞ ᱪᱤᱠᱤ ᱛᱮ ᱵᱳᱭ ᱪᱷᱟᱯᱟ ᱟᱨ ᱚᱞ ᱪᱤᱠᱤ ᱛᱮᱜᱮ ᱵᱤᱥᱥᱚᱵᱤᱫᱽᱫᱟᱞᱚᱭ ᱨᱮ ᱯᱟᱲᱦᱟᱣ ᱪᱟᱞᱟᱜ ᱢᱟ᱾ ᱟᱱᱫᱳᱞᱚᱱ ᱫᱚ ᱟᱹᱰᱤ ᱥᱮᱫᱟᱭ ᱠᱷᱚᱱ ᱪᱟᱞᱟᱜ ᱠᱟᱱᱟ᱾ ᱮᱵᱚᱝ ᱱᱤᱛ ᱠᱷᱚᱱ ᱫᱚ ᱵᱟᱝ, ᱟᱵᱚ 1978 ᱥᱟᱞ ᱢᱤᱫᱴᱟᱝ ᱢᱟᱨᱮ ᱨᱮᱠᱚᱨᱰ ᱧᱟᱢ ᱠᱮᱫ ᱛᱟᱵᱚᱱᱟ᱾ 1978 ᱥᱟᱞ, ᱟᱹᱰᱤ ᱦᱚᱲ ᱠᱚ ᱞᱟᱹᱭ ᱜᱮᱭᱟ ᱛᱚ, ᱟᱞᱮ ᱞᱮ ᱞᱟᱦᱟ ᱟᱠᱟᱱᱟ᱾ ᱟᱵᱚ 1978 ᱥᱟᱞ ᱨᱮ ᱚᱞ ᱪᱤᱠᱤ ᱡᱟᱛᱮ ᱠᱮᱱᱫᱨᱚ ᱥᱚᱨᱠᱟᱨ ᱥᱤᱠᱨᱤᱛᱤ ᱮᱢᱟᱜ ᱢᱟᱭ ᱮᱵᱚᱝ ᱥᱟᱱᱛᱟᱲᱤ ᱡᱟᱛᱮ 8 ᱥᱤᱰᱩᱞ ᱢᱟ, ᱚᱱᱟ ᱵᱚᱱ ᱫᱟᱹᱵᱤ ᱞᱮᱫᱟ᱾ ᱩᱱ ᱥᱚᱢᱚᱭ ᱚᱞ ᱤᱱᱰᱤᱭᱟ ᱟᱹᱫᱤᱵᱟᱹᱥᱤ, ᱢᱟᱱᱮ ᱚᱞ ᱤᱱᱰᱤᱭᱟ ᱥᱟᱱᱛᱟᱲᱤ ᱟᱹᱫᱤᱵᱟᱹᱥᱤ ᱠᱟᱣᱩᱱᱥᱤᱞ ᱱᱚᱣᱟ ᱪᱤᱴᱷᱤ ᱚᱞ ᱞᱟᱜᱼᱟᱭ ᱢᱩᱨᱟᱨᱡᱤ ᱫᱮᱥᱟᱭ ᱴᱷᱮᱱ᱾ ᱱᱚᱣᱟ ᱛᱚᱛᱛᱷᱚ ᱠᱚ ᱟᱵᱚ ᱵᱚᱱ ᱧᱟᱢ ᱟᱠᱟᱫᱟ ᱡᱮ ᱟᱵᱚᱣᱟᱜ ᱟᱱᱫᱳᱞᱚᱱ ᱨᱮᱱᱟᱜ ᱫᱚ ᱢᱤᱫᱴᱟᱝ ᱱᱟᱜᱟᱢ ᱢᱮᱱᱟᱜᱼᱟ᱾ ᱛᱚ ᱩᱱ ᱥᱚᱢᱚᱭ ᱟᱱᱫᱳᱞᱚᱱ ᱠᱟᱫᱟ, ᱯᱚᱨᱚᱵᱚᱨᱛᱤ ᱠᱟᱞᱮ ᱠᱟᱹᱡ ᱛᱷᱟᱠ ᱫᱟᱢᱟ ᱞᱮᱱᱟ, ᱟᱫᱚ ᱥᱮᱥ ᱨᱮ ᱟᱱᱫᱳᱞᱚᱱ ᱫᱚ ᱚᱱᱟ᱾ ᱟᱫᱚ ᱚᱱᱟ ᱠᱚᱢᱤᱴᱤ ᱡᱟᱦᱟᱸ ᱛᱮᱭᱟᱨ ᱞᱮᱱᱟ, ᱚᱱᱟ ᱫᱚ 26 ᱰᱤᱥᱮᱢᱵᱚᱨ 2000 ᱥᱟᱞ ᱨᱮ ᱩᱱ ᱚᱠᱛᱚ ᱨᱮ ᱢᱩᱠᱠᱷᱚᱢᱚᱱᱛᱨᱤ ᱛᱟᱦᱮᱸ ᱠᱟᱱᱟ ᱵᱤᱯᱞᱚᱵ ᱫᱮᱵ, ᱱᱟᱣᱟ ᱜᱮ ᱢᱩᱠᱠᱷᱚᱢᱚᱱᱛᱨᱤ ᱠᱟᱱᱟ, ᱧᱟᱢ ᱠᱟᱛᱮ ᱚᱸᱰᱮ ᱟᱵᱚ ᱥᱟᱱᱛᱟᱲ ᱠᱟᱛᱷᱟ ᱟᱱᱫᱳᱞᱚᱱ ᱨᱮᱱᱟᱜ ᱪᱤᱴᱷᱤ ᱵᱚᱱ ᱮᱢ ᱞᱮᱫᱟ ᱡᱮ 8 ᱡᱟᱱᱩᱣᱟᱨᱤ 2001 ᱨᱮ ᱯᱷᱩᱞ ᱣᱟᱭᱤᱥ ᱯᱨᱳᱜᱨᱟᱢ ᱫᱚ ᱠᱟᱨᱚᱱ ᱫᱚ ᱪᱮᱫ? ᱚᱞ ᱪᱤᱠᱤ ᱫᱚ ᱵᱟᱝ ᱪᱷᱟᱯᱟᱭᱟ᱾ ᱚᱱᱮ ᱡᱮ ᱯᱚᱥᱪᱤᱢᱵᱚᱝᱜᱚ ᱥᱚᱨᱠᱟᱨ ᱱᱚᱱ ᱴᱚᱴ ᱠᱷᱚᱱ ᱴᱚᱴ ᱨᱮ ᱨᱟᱠᱟᱵ ᱠᱮᱫᱟ ᱚᱱᱟ ᱥᱟᱱᱛᱟᱲᱤ, ᱚᱱᱮ ᱮᱱᱟᱝ ᱯᱨᱮᱥᱤᱰᱮᱱᱴ ᱨᱟᱢᱫᱟᱥ ᱜᱚᱢᱠᱮ ᱞᱟᱹᱭ ᱠᱮᱫ ᱛᱟᱵᱚᱱᱟ ᱪᱮᱫ ᱡᱮ ᱡᱚᱢᱯᱩᱨ ᱥᱠᱩᱞ ᱨᱮ ᱮᱦᱚᱵ ᱞᱮᱱᱟ, ᱢᱟᱱᱮ ᱤᱥᱴ ᱤᱱᱰᱤᱭᱟ ᱠᱳᱢᱯᱟᱱᱤ ᱛᱟᱦᱮᱸ ᱥᱚᱢᱚᱭ᱾ ᱚᱱᱟ ᱫᱚ ᱤᱛᱤᱦᱟᱥ ᱠᱟᱱ ᱛᱟᱵᱚᱱᱟ᱾ ᱡᱚᱢᱯᱩᱨ ᱯᱮ ᱵᱟᱲᱟᱭᱟ ᱚᱠᱟᱨᱮ? ᱛᱤᱱ ᱦᱚᱲ ᱵᱟᱯᱮ ᱵᱟᱲᱟᱭᱟ ᱢᱩᱥᱠᱤᱞ ᱱᱚᱣᱟ ᱫᱚ ᱠᱩᱞᱤ ᱞᱮᱫ ᱵᱚᱱᱟ᱾ ᱟᱢ ᱵᱟᱲᱟᱭᱟᱢ ᱡᱮ ᱡᱚᱢᱯᱩᱨ ᱫᱚ ᱚᱠᱟᱨᱮ ᱠᱟᱱᱟ? ᱦᱮᱸ? ᱯᱚᱥᱪᱤᱢ ᱢᱮᱫᱽᱱᱤᱯᱩᱨ᱾ ᱚᱠᱟ ᱵᱞᱚᱠ? ᱥᱟᱞᱵᱚᱱᱤ᱾ ᱟᱪᱪᱷᱟ, ᱥᱟᱞᱵᱚᱱᱤ ᱵᱞᱚᱠ ᱵᱟᱝ ᱦᱩᱭᱩᱜ ᱠᱟᱱᱟ, ᱞᱟᱞᱜᱚᱲ᱾ ᱞᱟᱞᱜᱚᱲ᱾ ᱟᱪᱪᱷᱟ, ᱱᱤᱛᱚᱜ ᱫᱚ ᱟᱫᱚ ᱚᱱᱟ ᱡᱷᱟᱲᱜᱨᱟᱢ ᱠᱟᱱᱟ᱾ ᱦᱮᱸ, ᱟᱢᱟᱜ ᱧᱩᱛᱩᱢ ᱫᱚ ᱪᱮᱫ? ᱟᱢᱟᱜ ᱧᱩᱛᱩᱢ ᱫᱚ? ᱜᱚᱱᱮᱥ᱾ ᱚᱲᱟᱜ ᱫᱚ? ᱵᱟᱝ ᱫᱚ ᱵᱟᱝ, ᱟᱢᱮᱢ ᱵᱟᱲᱟᱭ ᱛᱟᱵᱚᱱᱟ ᱡᱚᱢᱯᱩᱨ ᱥᱠᱩᱞ ᱥᱚᱢᱯᱚᱨᱠᱮ? ᱵᱟᱲᱟᱭ ᱵᱟᱹᱱᱩᱜᱼᱟ᱾ ᱴᱷᱤᱠ ᱜᱮᱭᱟ᱾ ᱚᱱᱟᱧ ᱞᱟᱹᱭᱟᱫ ᱢᱮᱭᱟ᱾ ᱟᱨ ᱢᱟᱹᱭ, ᱟᱢᱟᱜ ᱧᱩᱛᱩᱢ ᱫᱚ? ᱦᱮᱸ? ᱴᱷᱤᱠ ᱟᱪᱷᱮ, ᱟᱫᱚ ᱚᱲᱟᱜ ᱫᱚ ᱚᱠᱟ ᱨᱮ? ᱟᱫᱚ ᱵᱟᱵᱚᱱ ᱯᱚᱨᱤᱪᱚᱭ ᱠᱟᱱᱟ, ᱪᱮᱫ ᱤᱧᱟᱹᱜ ᱱᱚᱣᱟ ᱡᱟᱢᱟ ᱯᱮᱱᱴ ᱪᱮᱫ ᱞᱮᱠᱟ ᱧᱩᱛᱩᱢ ᱠᱟᱱᱟ? ᱟᱫᱚ ᱱᱚᱣᱟ ᱫᱚ ᱡᱟᱥᱴ ᱤᱱᱴᱨᱳᱰᱟᱠᱴᱤ ᱤᱧᱟᱹᱜ ᱠᱩᱠᱞᱤ ᱦᱩᱭᱩᱜ ᱠᱟᱱᱟ᱾ ᱟᱫᱚ ᱟᱢ ᱪᱮᱫ ᱯᱟᱲᱦᱟᱜ ᱠᱟᱱᱟ? ᱚᱠᱟ ᱠᱷᱚᱱ, ᱚᱠᱟ ᱠᱷᱚᱱ? ᱳ, ᱟᱹᱵᱤᱱ ᱫᱚ, ᱳ, ᱟᱪᱪᱷᱟ, ᱟᱪᱪᱷᱟ, ᱴᱷᱤᱠ, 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 ᱵᱷᱟᱜᱮ ᱠᱩᱠᱞᱤ, ᱦᱮᱸ, ᱵᱷᱟᱜᱮ ᱜᱮᱢ ᱢᱮᱱᱮᱫ ᱠᱟᱱᱟ᱾ ᱟᱫᱚ ᱟᱢ ᱵᱟᱢ ᱟᱸᱡᱚᱢ ᱟᱠᱟᱫᱟ, ᱠᱤᱱᱛᱩ ᱚᱠᱟᱨᱮ? ᱟᱢ ᱵᱟᱵᱟ ᱛᱟᱨ ᱜᱚᱴᱟ ᱟᱥᱮᱱ ᱫᱚ, ᱜᱚᱴᱟ ᱟᱵᱚ ᱛᱤᱨᱛᱷᱚ ᱠᱷᱮᱛᱨᱚ, ᱦᱮᱸ, ᱢᱟ ᱞᱟᱹᱭ ᱢᱮ, ᱦᱮᱸ᱾ ᱚᱱᱟ ᱵᱤᱱᱯᱩᱨ ᱨᱮ 1925 ᱥᱟᱞ ᱨᱮ ᱢᱤᱫᱴᱟᱝ ᱥᱠᱩᱞ ᱠᱚ ᱛᱮᱭᱟᱨ ᱞᱮᱫᱟ, ᱢᱤᱥᱚᱱ ᱠᱚ, ᱧᱩᱛᱩᱢ ᱛᱟᱦᱮᱸ ᱠᱚ ᱵᱤᱱᱯᱩᱨ ᱥᱟᱱᱛᱟᱲ ᱢᱤᱥᱚᱱ ᱦᱟᱭ ᱥᱠᱩᱞ᱾ ᱚᱸᱰᱮ ᱥᱟᱱᱛᱟᱲᱤ, ᱥᱟᱫᱷᱩ ᱨᱟᱢᱪᱟᱸᱫᱽ ᱢᱩᱨᱢᱩ ᱚᱸᱰᱮ ᱯᱟᱲᱦᱟᱣ ᱞᱮᱱᱟ᱾ ᱩᱱ ᱚᱠᱛᱚ ᱨᱮ ᱛᱤᱱᱟᱹᱜ ᱜᱟᱱ, ᱢᱟᱱᱮ, ᱥᱚᱨᱠᱟᱨᱤ ᱥᱤᱠᱠᱷᱟ ᱯᱨᱚᱛᱤᱥᱴᱷᱟᱱ ᱥᱟᱱᱛᱟᱲ ᱟᱛᱳ ᱴᱚᱞᱟ ᱨᱮᱫᱚ ᱵᱟᱝ ᱛᱮᱭᱟᱨ ᱞᱮᱱᱟ᱾ ᱠᱤᱱᱛᱩ ᱠᱷᱨᱤᱥᱴᱟᱱ ᱠᱚᱫᱚ ᱡᱚᱠᱷᱚᱱ ᱟᱵᱚ ᱠᱚ ᱠᱷᱨᱤᱥᱴᱟᱱ ᱵᱚᱱ ᱞᱟᱹᱜᱤᱫ ᱵᱟᱭᱵᱮᱞ ᱠᱚ ᱥᱮᱬᱟ ᱟᱵᱚᱱ ᱞᱟᱹᱜᱤᱫ, ᱛᱟᱦᱚᱞᱮ ᱚᱞᱚᱜ ᱵᱟᱝ ᱥᱮᱬᱟ ᱠᱷᱟᱱ ᱵᱟᱠᱚ ᱥᱮᱬᱟᱭᱟ᱾ ᱛᱟᱦᱚᱞᱮ ᱥᱤᱠᱠᱷᱟ ᱯᱨᱚᱛᱤᱥᱴᱷᱟᱱ ᱠᱚ ᱛᱮᱭᱟᱨ ᱞᱮᱱᱟ᱾ ᱩᱱ ᱥᱚᱢᱚᱭ ᱯᱮ ᱧᱮᱞᱟ ᱩᱱᱟᱹᱜ ᱢᱟᱨᱮ ᱚᱱᱟ ᱥᱤᱠᱠᱷᱟ ᱯᱨᱚᱛᱤᱥᱴᱷᱟᱱ, ᱚᱸᱰᱮ ᱜᱮ ᱯᱟᱹᱦᱤᱞ ᱨᱮᱱ ᱡᱚᱛᱚ ᱥᱤᱠᱠᱷᱤᱛᱚ ᱦᱚᱲ ᱠᱚ ᱯᱟᱲᱦᱟᱣ ᱞᱮᱱ ᱛᱟᱵᱚᱱᱟ᱾ ᱛᱟᱨᱯᱚᱨᱮ ᱥᱚᱨᱠᱟᱨᱤ ᱫᱚᱯᱛᱚᱨ ᱠᱚ ᱦᱤᱡᱩᱜ ᱠᱟᱱᱟ, ᱥᱚᱨᱠᱟᱨᱤ ᱫᱚ ᱠᱟᱹᱡ ᱛᱟᱭᱚᱢ ᱧᱚᱜ᱾ ᱡᱟᱦᱟᱸ ᱴᱷᱮᱱ ᱥᱚᱨᱠᱟᱨᱤ ᱜᱟᱹᱰᱤ ᱵᱟᱝ ᱵᱚᱞᱚᱱᱟ, ᱚᱸᱰᱮ ᱜᱮ ᱢᱤᱥᱚᱱ ᱥᱚᱵᱷᱟ ᱵᱚᱱ ᱛᱟᱦᱮᱸ, ᱟᱨ ᱚᱸᱰᱮ ᱜᱮ ᱱᱚᱝᱠᱟ ᱠᱚ ᱦᱤᱡᱩᱜ ᱠᱟᱱᱟ᱾ ᱠᱟᱡᱮ ᱚᱱᱟ ᱨᱮᱱᱟᱜ ᱤᱞ ᱤᱯᱷᱮᱠᱴᱥ ᱟᱨ ᱢᱟᱱᱮ ᱜᱩᱰ ᱤᱯᱷᱮᱠᱴᱥ ᱵᱟᱱᱟᱨ ᱜᱮ ᱢᱮᱱᱟᱜᱼᱟ᱾ ᱟᱫᱚ ᱩᱱ ᱥᱚᱢᱚᱭ ᱚᱱᱟ ᱵᱤᱱᱯᱩᱨ ᱢᱤᱥᱚᱱ ᱦᱟᱭ ᱥᱠᱩᱞ ᱨᱮ ᱥᱟᱱᱛᱟᱲᱤ ᱠᱚ ᱪᱟᱹᱞᱩ ᱞᱮᱫᱟ, ᱡᱮ 9 ᱟᱨ 10 ᱨᱮ ᱥᱟᱱᱛᱟᱲᱤ ᱠᱚ ᱯᱟᱲᱦᱟᱣ᱾ ᱟᱫᱚ ᱚᱱᱟ ᱛᱟᱦᱮᱸ ᱠᱟᱱᱟ ᱱᱚᱱ ᱴᱚᱯ ᱥᱟᱵᱡᱮᱠᱴ, ᱢᱟᱱᱮ ᱟᱹᱰᱤ ᱛᱟᱭᱚᱢ ᱫᱤᱥᱚᱢ ᱥᱟᱹᱫᱷᱤᱱ ᱠᱟᱛᱮ ᱦᱚᱸ ᱚᱱᱟ ᱫᱚ ᱪᱟᱹᱞᱩ ᱜᱮ ᱛᱟᱦᱮᱸ ᱠᱟᱱᱟ᱾ ᱟᱫᱚ ᱚᱱᱟ ᱱᱚᱱ ᱴᱚᱯ ᱥᱟᱵᱡᱮᱠᱴ ᱤᱧ ᱱᱤᱡᱮᱨᱟᱜ ᱠᱟᱛᱷᱟᱧ ᱞᱟᱹᱭᱫᱟ, 1978 ᱥᱟᱞ ᱨᱮ ᱥᱮᱱᱴ ᱞᱚᱨᱮᱱᱥ ᱦᱟᱭ ᱥᱠᱩᱞ ᱨᱮ ᱯᱟᱲᱦᱟᱜ ᱤᱧ ᱦᱮᱡ ᱮᱱᱟ᱾ ᱤᱧ ᱦᱚᱸ ᱠᱷᱨᱤᱥᱴᱟᱱ ᱢᱤᱥᱚᱱ ᱨᱤᱧ ᱯᱟᱲᱦᱟᱣ ᱞᱮᱱᱟ, ᱢᱮᱫᱽᱱᱤᱯᱩᱨ ᱨᱮ᱾ ᱟᱨ ᱱᱚᱰᱮ ᱡᱚᱠᱷᱚᱱ ᱠᱚ ᱟᱹᱜᱩ ᱠᱤᱫᱤᱧᱟ, ᱵᱟᱨᱭᱟ ᱥᱟᱱᱛᱟᱲ ᱥᱠᱩᱞ ᱛᱟᱦᱮᱸ ᱠᱟᱱᱟ᱾ ᱚᱸᱰᱮᱧ ᱧᱮᱞ ᱮᱫᱟ West Bengal Council of Higher Secondary Education ᱨᱮ ᱡᱮ ᱥᱟᱱᱛᱟᱲᱤ ᱦᱚᱸ ᱦᱟᱛᱟᱣ ᱫᱟᱲᱮᱭᱟᱜᱼᱟ ᱮᱡ ᱯᱷᱟᱨᱥᱴ ᱞᱮᱝᱜᱩᱭᱮᱡᱽ᱾ ᱛᱟᱭ ᱤᱧ ᱫᱚ ᱟᱫᱚ ᱯᱷᱟᱫᱟᱨ ᱴᱷᱮᱱ ᱞᱟᱹᱭ ᱠᱮᱫᱟ, ᱯᱷᱟᱫᱟᱨ, ᱤᱧ ᱥᱟᱱᱛᱟᱲᱤ ᱦᱟᱛᱟᱣᱟ᱾ ᱟᱫᱚ ᱠᱚ ᱢᱮᱱᱫᱟ, "ᱵᱟᱝ, ᱵᱟᱝ, no, no, it is not possible. Because it is a non-taught subject." ᱤᱧ ᱫᱚ ᱡᱤᱵᱚᱱ ᱨᱮ ᱯᱨᱚᱛᱷᱚᱢᱤᱧ ᱟᱸᱡᱚᱢ ᱮᱫᱟ, ᱥᱟᱵᱡᱮᱠᱴ ᱟᱨ ᱱᱚᱱ ᱴᱚᱴ ᱦᱩᱭ ᱫᱟᱲᱮᱭᱟᱜᱼᱟ᱾ ᱟᱫᱚ sir, non-taught means you won't get any teacher. You have to be taught yourself. So we never take such risk. You will fail. Santali ᱛᱮ ᱦᱚᱸ ᱯᱷᱮᱞ ᱟᱨ ᱚᱞᱚᱜ ᱯᱟᱲᱦᱟᱣ ᱦᱚᱪᱚ ᱟᱫᱮᱭᱟ᱾ ᱠᱷᱩᱵ ᱢᱚᱱᱮ ᱨᱮ ᱦᱟᱹᱥᱩ ᱠᱮᱫᱤᱧᱟ᱾ Non-taught means no teacher, there is no teacher who will teach you. Since there is no any provision to teach you, so it is called non-taught. ᱚᱱᱟ ᱫᱚ ᱠᱤᱱᱛᱩ ᱩᱭᱦᱟᱹᱨ ᱨᱤᱧ ᱫᱚᱦᱚ ᱠᱟᱜᱼᱟ᱾ ᱴᱷᱤᱠ ᱚᱱᱟ ᱵᱟᱨ ᱥᱮᱨᱢᱟ ᱯᱚᱨᱮ ᱜᱮ, ᱯᱮ ᱥᱮᱨᱢᱟ ᱯᱚᱨᱮ ᱜᱮ ᱟᱵᱚ ᱥᱤᱫᱩ ᱛᱟᱵᱚᱱ ᱱᱟᱢ ᱦᱚᱲ ᱥᱟᱶ ᱧᱟᱯᱟᱢ ᱮᱱᱟ, ᱩᱱᱠᱩ ᱠᱤᱱᱛᱩ ᱥᱮ ᱚᱞ ᱞᱮᱱᱟ, ᱚᱱᱟ ᱫᱚ ᱮᱴᱟᱜ ᱞᱟᱭᱤᱱ᱾ ᱛᱚ ᱚᱱᱟ ᱱᱚᱱ-ᱴᱚᱴ ᱛᱟᱦᱮᱸ ᱠᱟᱱᱟ ᱩᱱ ᱡᱚᱠᱷᱚᱱ᱾ ᱟᱫᱚ ᱡᱚᱠᱷᱚᱱ ᱱᱚᱣᱟ ᱟᱱᱫᱳᱞᱚᱱ, ᱟᱱᱫᱳᱞᱚᱱ ᱛᱮ ᱱᱚᱣᱟ 90 ᱥᱟᱞ ᱠᱷᱚᱱ ᱥᱮᱢᱞᱮᱫ ᱵᱚᱞᱚ ᱦᱩᱭᱮᱱ ᱛᱤᱧᱟ, ᱛᱟᱨᱯᱚᱨᱮ ᱯᱚᱨᱮ ᱧᱮᱞ ᱠᱮᱫᱟ ᱡᱮ ᱱᱚᱣᱟ ᱱᱚᱱ-ᱴᱚᱴ ᱥᱟᱵᱡᱮᱠᱴ ᱨᱮᱱᱟᱜ ᱟᱫᱚ ᱟᱵᱚ ᱫᱚ ᱩᱱᱤ ᱢᱟᱨᱮ ᱜᱚᱢᱠᱮ ᱛᱟᱦᱮᱸ ᱠᱟᱱᱟ, ᱢᱟᱱᱮ ᱱᱚᱱ-ᱴᱚᱴ ᱫᱚ 1997 ᱥᱟᱞ ᱨᱮ ᱴᱚᱴ ᱥᱟᱵᱡᱮᱠᱴ ᱨᱮ ᱟᱹᱜᱩ ᱠᱮᱫᱟ᱾ ᱚᱱᱟ ᱞᱟᱹᱜᱤᱫ ᱛᱮ ᱯᱨᱚᱛᱷᱚᱢ 1997 ᱥᱟᱞ ᱜᱮ ᱟᱵᱚ ᱫᱚ Syllabus Review Committee on First Language Santali, ᱢᱟᱱᱮ West Bengal Board of Secondary Education, ᱱᱚᱣᱟ ᱢᱤᱫᱴᱟᱝ ᱠᱚᱢᱤᱴᱤ ᱛᱮᱭᱟᱨ ᱠᱮᱫᱟ᱾ ᱟᱫᱚ ᱚᱱᱟᱨᱮ ᱫᱷᱤᱨᱮᱱ ᱵᱟᱥᱠᱮ, ᱥᱩᱱᱤᱞ ᱵᱷৌᱢᱤᱠ ᱟᱨ ᱤᱧ ᱟᱨ ᱫᱮᱵᱤᱞᱟᱞ ᱢᱟᱱᱰᱤ, ᱩᱱᱠᱩ ᱠᱚ ᱢᱮᱢᱵᱟᱨ ᱠᱚ ᱟᱹᱜᱩ ᱠᱮᱫ ᱠᱚᱣᱟ᱾ ᱟᱫᱚ ᱚᱱᱟ ᱱᱚᱱ-ᱴᱚᱴ ᱥᱟᱵᱡᱮᱠᱴ ᱴᱚᱴ ᱥᱟᱵᱡᱮᱠᱴ ᱛᱮᱠᱚ ᱨᱟᱠᱟᱵ ᱮᱱᱟ᱾ ᱛᱟᱦᱞᱮ ᱴᱤᱪᱟᱨ ᱮᱯᱚᱭᱮᱱᱴ ᱠᱚ ᱦᱩᱭᱩᱜᱼᱟ᱾ ᱱᱚᱣᱟ ᱠᱚ ᱯᱨᱚᱥᱮᱥ ᱪᱟᱞᱟᱣ ᱠᱟᱛᱮ ᱟᱫᱚ ᱠᱚᱢᱤᱴᱤ ᱟᱹᱰᱤ ᱫᱷᱟᱣ ᱢᱤᱴᱤᱝ ᱵᱟᱲᱟ ᱠᱮᱫᱟ᱾ ᱟᱫᱚ ᱚᱱᱟ ᱠᱚᱢᱤᱴᱤ ᱯᱩᱛᱷᱤ ᱪᱷᱟᱯᱟᱭᱟ᱾ ᱟᱫᱚ ᱱᱚᱝᱠᱟ ᱜᱚᱴᱟᱭᱮᱱᱟ, ᱠᱤᱪᱷᱩ ᱫᱚ ᱚᱞᱪᱤᱠᱤ ᱪᱷᱟᱯᱟᱜᱼᱟ, ᱠᱤᱪᱷᱩ ᱫᱚ ᱵᱟᱝᱞᱟ ᱪᱤᱠᱤ ᱪᱷᱟᱯᱟᱜᱼᱟ᱾ ᱫᱷᱚᱨᱚ ᱦᱚᱭᱛᱳ 6000 ᱯᱩᱛᱷᱤ ᱠᱚ ᱪᱷᱟᱯᱟᱭᱟ, ᱵᱟ 3000 ᱫᱚ ᱚᱞᱪᱤᱠᱤ ᱛᱮ, 3000 ᱫᱚ ᱵᱟᱝᱞᱟ ᱪᱤᱠᱤ ᱛᱮ᱾ ᱟᱫᱚ ᱦᱚᱸᱜᱼᱚ ᱱᱚᱣᱟ ᱥᱤᱫᱽᱫᱷᱟᱱᱛᱚ ᱦᱟᱛᱟᱣ ᱞᱟᱹᱜᱤᱫ ᱛᱮᱜᱮ ᱟᱫᱚ ᱢᱩᱠᱠᱷᱚᱢᱚᱱᱛᱨᱤ ᱥᱟᱶᱛᱮ ᱚᱱᱟᱜᱮ ᱜᱚᱴᱟᱭᱮᱱᱟ ᱡᱮ ᱚᱱᱛᱮ ᱠᱚᱛᱮ ᱱᱚᱣᱟ ᱵᱚᱱ ᱪᱷᱟᱯᱟ᱾ ᱟᱫᱚ ᱢᱟᱱᱠᱷᱚᱢ ᱵᱤᱥᱥᱚᱵᱤᱫᱽᱫᱟᱞᱚᱭ ᱨᱮ ᱥᱟᱱᱛᱟᱲᱤ ᱛᱮ ᱚᱞᱪᱤᱠᱤ ᱪᱟᱞᱟᱜᱼᱟ ᱥᱮ ᱵᱟᱝ, ᱚᱱᱟ ᱞᱟᱹᱜᱤᱫ ᱫᱚ ᱢᱤᱫᱴᱟᱝ ᱠᱚᱢᱤᱴᱤ ᱟᱫᱚ ᱥᱚᱨᱠᱟᱨᱮ ᱛᱮᱭᱟᱨ ᱠᱮᱫᱟ᱾ ᱚᱱᱟ ᱠᱚᱢᱤᱴᱤ ᱠᱚ ᱧᱩᱛᱩᱢ ᱟᱫᱟ ᱠᱚᱢᱤᱴᱤ ᱚᱱ ᱥᱟᱱᱛᱟᱲᱤ ᱞᱮᱝᱜᱩᱭᱮᱡᱽ᱾ ᱟᱫᱚ ᱚᱱᱟ ᱫᱚ ᱯᱚᱥᱪᱤᱢᱵᱚᱝᱜᱚ